ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨᱦᱚᱸ ᱥᱚᱱᱰᱮ ᱛᱮᱞᱟ ᱵᱷᱤᱰᱤᱭᱳ ᱨᱮᱞᱮ ᱥᱮᱴᱮᱨ ᱮᱱᱟ᱾ ᱛᱮᱦᱮᱧᱟᱜ ᱮᱯᱤᱥᱳᱰ ᱫᱚ ᱦᱩᱭᱩᱜ ᱠᱟᱱᱟ 107, 107 ᱮᱯᱤᱥᱳᱰ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱪᱮᱫ ᱠᱚ ᱠᱚᱢᱮᱱᱴ ᱥᱮᱴᱮᱨ ᱟᱠᱟᱱᱟ ᱚᱱᱟ ᱠᱚ ᱪᱮᱛᱟᱱ ᱨᱮ ᱱᱟᱥᱮᱱᱟᱜ ᱢᱮᱫ ᱵᱚᱱ ᱜᱷᱟᱱᱴᱟ ᱟᱹᱪᱩᱨ ᱞᱮᱜᱮ᱾ ᱢᱮᱫ ᱵᱚᱱ ᱜᱷᱟᱱᱴᱟ ᱟᱹᱪᱩᱨᱟ ᱢᱮᱱᱫᱚ ᱢᱮᱫ ᱛᱮᱵᱚᱱ ᱠᱚᱭᱚᱜᱟ, ᱢᱟᱱᱮ ᱠᱚᱭᱚᱜ ᱟᱹᱪᱩᱨᱟ᱾ ᱦᱮᱸ᱾ ᱟᱪᱪᱷᱟ, ᱴᱷᱤᱠ ᱜᱮᱭᱟ᱾ ᱦᱮᱸ, ᱱᱚᱰᱮ ᱢᱤᱫᱴᱟᱝ ᱠᱚᱢᱮᱱᱴ ᱤᱧ ᱧᱮᱞ ᱫᱟᱲᱮᱭᱟᱜ ᱠᱟᱱᱟ, ᱠᱤᱥᱠᱩ ᱵᱟᱹᱵᱩ ᱚᱯᱷᱤᱥᱤᱭᱟᱞ, ᱟᱹᱰᱤ ᱱᱟᱯᱟᱭ ᱫᱟᱫᱟ ᱟᱨ ᱦᱤᱞᱤ, ᱟᱨ ᱚᱱᱟ ᱥᱟᱶᱛᱮ ᱵᱤᱴᱤ ᱦᱚᱸ᱾ ᱪᱮᱞᱮ ᱵᱤᱴᱤ ᱪᱮᱛᱟᱱ ᱨᱮᱦᱚᱸ ᱠᱟᱛᱷᱟ ᱥᱮᱴᱮᱨ ᱮᱱᱟ, ᱵᱤᱴᱤ ᱟᱢ ᱪᱮᱛᱟᱱ ᱨᱮᱦᱚᱸ ᱠᱟᱛᱷᱟ ᱥᱮᱴᱮᱨ ᱟᱠᱟᱱᱟ᱾ ᱴᱷᱤᱠ ᱜᱮᱭᱟ, ᱛᱚᱵᱮ ᱠᱷᱟᱹᱞᱤ ᱱᱚᱝᱠᱟ ᱟᱠᱟᱢ ᱟᱨ ᱞᱟᱸᱫᱟ ᱧᱚᱜ ᱟᱠᱚᱢ ᱢᱩᱞᱩᱡ ᱢᱮᱥᱟ᱾ ᱦᱳᱭ, ᱴᱷᱤᱠ ᱜᱮᱭᱟ᱾ ᱟᱨ ᱠᱚᱢᱮᱰᱤ ᱵᱷᱤᱰᱤᱭᱳ ᱵᱟᱭ ᱦᱤᱡᱩᱜ ᱠᱟᱱᱟ᱾ ᱤᱧ ᱫᱚ ᱵᱟᱹᱵᱩ ᱢᱚᱫᱚᱱ ᱠᱤᱥᱠᱩ, ᱡᱷᱟᱲᱠᱷᱚᱸᱰ ᱠᱷᱚᱱ, ᱯᱩᱨᱵᱤ ᱥᱤᱝᱵᱷᱩᱢ ᱵᱞᱚᱠ ᱠᱷᱚᱱ, ᱯᱩᱨᱵᱤ ᱥᱤᱝᱵᱷᱩᱢ ᱵᱞᱚᱠ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ ᱱᱚᱣᱟ ᱠᱚᱢᱮᱱᱴ ᱵᱟᱠᱷᱨᱟ᱾ ᱠᱚᱢᱮᱰᱤ ᱵᱷᱤᱰᱤᱭᱳ ᱵᱟᱭ ᱦᱤᱡᱩᱜ ᱠᱟᱱᱟ, ᱥᱟᱹᱨᱤ ᱠᱟᱛᱷᱟ ᱜᱮᱵᱤᱱ ᱞᱟᱹᱭ ᱠᱮᱜᱼᱟ, ᱵᱟᱭ ᱦᱤᱡᱩᱜ ᱠᱟᱱᱟ᱾ ᱟᱫᱚ ᱱᱟᱥᱮᱱᱟᱜ ᱵᱟᱲᱟᱭ ᱜᱮᱭᱟᱵᱤᱱ, ᱚᱠᱚᱭ ᱠᱚ ᱦᱟᱸᱜ ᱨᱮᱜᱩᱞᱟᱨ ᱠᱚ ᱯᱷᱚᱞᱳᱭᱮᱫ ᱞᱤᱧᱟ, ᱛᱚᱵᱮ ᱩᱱᱠᱩ ᱫᱚ ᱦᱟᱸᱜ ᱠᱚ ᱴᱷᱤᱠᱟᱹ ᱫᱟᱲᱮᱭᱟᱜ ᱠᱟᱱᱟ᱾ ᱟᱯᱰᱮᱴ ᱫᱚᱞᱤᱧ ᱟᱲᱟᱜᱮᱫ ᱜᱮᱭᱟ, ᱪᱮᱫ ᱠᱷᱟᱹᱛᱤᱨ ᱵᱟᱭ ᱦᱤᱡᱩᱜ ᱠᱟᱱᱟᱭ᱾ ᱟᱨ ᱟᱹᱰᱤ ᱞᱚᱜᱚᱱ ᱫᱷᱟᱨᱟ ᱦᱟᱸᱜ ᱦᱤᱡᱩᱜᱼᱟ᱾ ᱠᱟᱹᱴᱤᱡ ᱛᱟᱞᱟᱝ ᱱᱚᱣᱟ ᱵᱤᱡᱤ ᱥᱤᱰᱩᱞ ᱵᱷᱤᱛᱤᱨ ᱠᱷᱚᱡ ᱱᱟᱥᱮᱱᱟᱜ ᱤᱧ ᱚᱰᱚᱠ ᱧᱚᱜ ᱞᱮᱱ ᱜᱮ, ᱤᱱᱟᱹ ᱯᱚᱨᱮ ᱦᱟᱸᱜ ᱦᱤᱡᱩᱜᱼᱟ᱾ ᱛᱚ ᱡᱟᱦᱟᱸ ᱜᱚᱫ ᱟᱠᱟᱱ ᱜᱮ᱾ ᱢᱚᱝᱜᱚᱞ ᱢᱩᱨᱢᱩ, ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱜᱩᱞᱩ ᱢᱩᱨᱢᱩ, ᱫᱟᱫᱟ ᱟᱹᱵᱤᱱ ᱥᱟᱞᱟᱜ ᱠᱟᱱᱟ ᱧᱟᱯᱟᱢ ᱥᱟᱱᱟ ᱠᱟᱱᱟ, ᱛᱤᱥ ᱵᱤᱱ ᱧᱟᱯᱟᱢᱟ ᱞᱟᱹᱭ ᱵᱤᱱ᱾ ᱜᱩᱞᱩ ᱢᱩᱨᱢᱩ ᱩᱫᱽᱲᱟᱹ ᱠᱷᱚᱱ, ᱩᱫᱽᱲᱟᱹ ᱠᱷᱚᱱ ᱠᱤᱱ ᱞᱟᱹᱭᱮᱜᱼᱟ᱾ ᱟᱫᱚ ᱧᱟᱯᱟᱢ ᱥᱟᱞᱟᱜ ᱩᱫᱽᱲᱟᱹ ᱯᱨᱳᱜᱨᱟᱢ ᱠᱚᱞᱤᱧ ᱪᱟᱞᱟᱣᱮᱱᱟ, ᱟᱯᱰᱮᱴ ᱦᱚᱸᱞᱤᱧ ᱟᱲᱟᱜ ᱠᱮᱜᱼᱟ, ᱮᱱᱛᱮ ᱨᱮᱦᱚᱸ ᱡᱩᱫᱤ ᱵᱟᱹᱵᱤᱱ ᱧᱟᱯᱟᱢ ᱞᱮᱱᱟ, ᱟᱹᱰᱤ ᱫᱩᱠ ᱨᱮᱱᱟᱜ ᱠᱟᱛᱷᱟ ᱚᱱᱟ ᱢᱟ᱾ ᱟᱪᱪᱷᱟ, ᱴᱷᱤᱠ ᱜᱮᱭᱟ, ᱟᱫᱚ ᱦᱟᱸᱜ ᱧᱟᱯᱟᱢ ᱫᱚ ᱚᱱᱠᱟ ᱫᱚ ᱟᱫᱚ ᱦᱮᱡ ᱦᱩᱭᱩᱜᱼᱟ ᱱᱚᱛᱮ ᱜᱮ ᱟᱞᱮ ᱥᱮᱫ ᱩᱛᱟᱹᱨ, ᱤᱱᱟᱹ ᱠᱷᱟᱱ ᱫᱚ ᱧᱟᱯᱟᱢ ᱦᱩᱭ ᱫᱟᱲᱮᱭᱟᱜᱼᱟ᱾ ᱟᱪᱪᱷᱟ, ᱛᱟᱯᱚᱨᱮ ᱦᱮᱸ, ᱱᱮᱠᱥᱴ, ᱪᱩᱱᱩ ᱦᱟᱸᱥᱫᱟ, ᱱᱚᱣᱟ ᱫᱚ ᱠᱚᱢᱮᱱᱴ ᱨᱮᱱᱟᱜ ᱛᱮᱞᱟ ᱵᱤᱱ ᱨᱩᱣᱟᱹᱲ ᱟᱠᱚ ᱠᱟᱱᱟ᱾ ᱦᱳᱭ, ᱱᱚᱣᱟ ᱫᱚ ᱠᱚᱢᱮᱱᱴ ᱨᱮᱱᱟᱜ ᱛᱮᱞᱟ ᱜᱮ᱾ ᱞᱚᱞᱤᱛ ᱴᱩᱰᱩ, ᱟᱹᱰᱤ ᱱᱟᱯᱟᱭ ᱵᱷᱤᱰᱤᱭᱳ᱾ ᱡᱤᱛᱞᱟᱞ ᱴᱩᱰᱩ, ᱟᱹᱰᱤ ᱱᱟᱯᱟᱭ ᱵᱷᱤᱰᱤᱭᱳ ᱫᱟᱫᱟ ᱦᱤᱞᱤ᱾ ᱟᱹᱰᱤ ᱟᱹᱰᱤ ᱟᱪᱪᱷᱟ, ᱟᱹᱰᱤ ᱟᱹᱰᱤ ᱥᱟᱨᱦᱟᱣ᱾ ᱨᱟᱡᱮᱥ ᱠᱩᱢᱟᱨ ᱢᱟᱨᱰᱤ, ᱟᱹᱰᱤ ᱱᱟᱯᱟᱭ ᱥᱚᱱᱰᱮ ᱛᱮᱞᱟ ᱦᱩᱭ ᱟᱠᱟᱱᱟ᱾ ᱵᱮᱥ ᱫᱟᱫᱟ, ᱱᱚᱣᱟ ᱥᱚᱱᱰᱮ ᱛᱮᱞᱟ ᱱᱚᱝᱠᱟ ᱜᱮ ᱥᱟᱭ ᱥᱟᱹᱜᱩᱱ ᱠᱚᱜ ᱢᱟ ᱟᱨ ᱥᱟᱭ ᱥᱚᱱᱰᱮ ᱟᱹᱜᱩᱭ ᱵᱤᱱ, ᱟᱹᱰᱤ ᱵᱷᱟᱹᱜᱤ ᱵᱩᱡᱷᱟᱹᱜ ᱠᱟᱱᱟ᱾ ᱯᱷᱨᱚᱢ ᱵᱤᱡᱮᱛᱚᱲᱟ ᱵᱞᱚᱠ ᱮᱴ ᱯᱟᱹᱣᱥᱤᱭᱟᱹ ᱠᱷᱚᱱ, ᱯᱟᱹᱣᱥᱤᱭᱟᱹ ᱠᱷᱚᱱ, ᱵᱤᱡᱮᱛᱚᱲᱟ ᱵᱞᱚᱠ ᱯᱟᱹᱣᱥᱤᱭᱟᱹ ᱠᱷᱚᱱ ᱠᱤᱱ ᱞᱟᱹᱭᱮᱜᱼᱟ ᱱᱩᱠᱤᱱ᱾ ᱟᱹᱰᱤ ᱟᱹᱰᱤ ᱥᱟᱨᱦᱟᱣ ᱟᱞᱮ ᱟᱹᱰᱤ ᱟᱹᱰᱤ ᱥᱟᱨᱦᱟᱣ᱾ ᱟᱪᱪᱷᱟ, ᱫᱚᱠᱛᱟᱭ ᱡᱚᱢ ᱠᱟᱜᱼᱟ ᱥᱮ ᱪᱮᱫ? ᱢᱚᱪᱟᱭ ᱦᱚᱴᱚᱨ ᱠᱟᱱᱟ᱾ ᱫᱚᱠᱛᱟᱢ ᱡᱚᱢ ᱟᱞᱚᱢ ᱦᱚᱴᱚᱨ, ᱟᱞᱚᱢ ᱦᱚᱴᱚᱨ᱾ ᱛᱚᱵᱮ ᱪᱮᱫᱟᱜ ᱮᱢ ᱦᱚᱴᱚᱨ? ᱵᱟᱝᱟ, ᱵᱟᱝᱟ, ᱪᱮᱫᱟᱜ ᱮᱢ ᱦᱚᱴᱚᱨ ᱠᱟᱱᱟ? ᱟᱢ ᱚᱱᱟ ᱠᱟᱛᱷᱟ ᱵᱩᱡᱷᱟᱹᱣ ᱢᱮ᱾ ᱦᱮᱸ? ᱵᱩᱡᱷᱟᱹᱣ, ᱢᱚᱪᱟ ᱵᱟᱠᱚ ᱦᱚᱴᱚᱨᱟ, ᱦᱮᱸ᱾ ᱟᱪᱪᱷᱟ, ᱟᱹᱰᱤ ᱟᱹᱰᱤ ᱥᱟᱨᱦᱟᱣ, ᱟᱹᱰᱤ ᱛᱮ ᱵᱷᱟᱹᱜᱤ ᱠᱤᱱ ᱵᱩᱡᱷᱟᱹᱣ ᱠᱮᱜᱼᱟ ᱱᱚᱣᱟ ᱥᱚᱱᱰᱮ ᱛᱮᱞᱟ᱾ ᱟᱹᱰᱤ ᱟᱹᱰᱤ ᱟᱪᱪᱷᱟ, ᱥᱩᱨᱟᱹᱭ ᱦᱟᱸᱥᱫᱟ ᱵᱟᱦᱟᱫᱩᱨ ᱫᱟᱫᱟ ᱨᱟᱱᱚ ᱦᱤᱞᱤ ᱠᱚᱢᱮᱱᱴ ᱨᱮᱱᱟᱜ ᱛᱮᱞᱟ ᱮᱢ ᱠᱟᱛᱮᱱ ᱟᱹᱰᱤ ᱟᱹᱰᱤ ᱥᱟᱨᱦᱟᱣ᱾ ᱟᱨᱦᱚᱸ ᱱᱚᱝᱠᱟ ᱜᱮ ᱥᱚᱱᱰᱮ ᱛᱮᱞᱟ, ᱤᱧ ᱯᱟᱲᱦᱟᱣ ᱠᱷᱚᱱ ᱟᱹᱰᱤ ᱥᱟᱨᱦᱟᱣ ᱵᱤᱱ, ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱤᱧ ᱜᱮ ᱡᱷᱟᱲᱠᱷᱚᱸᱰ ᱫᱤᱥᱚᱢ ᱫᱷᱟᱲᱵᱷᱩᱢᱜᱚᱲ ᱡᱟᱯᱟᱜ ᱥᱚᱨᱚᱜᱽ ᱜᱷᱩᱴᱩ ᱠᱷᱚᱱ᱾ ᱮ ᱵᱟᱯ ᱨᱮ! ᱩᱱᱟᱹᱜ ᱡᱷᱟᱹᱞ᱾ ᱫᱷᱟᱲᱵᱷᱩᱢᱜᱚᱲ ᱡᱟᱯᱟᱜ ᱥᱚᱨᱚᱜᱽ ᱜᱷᱩᱴᱩ ᱠᱷᱚᱱ᱾ ᱦᱟᱱᱮ ᱥᱚᱨᱚᱜᱽ ᱜᱷᱩᱴᱩ ᱢᱟᱱᱮ ᱥᱚᱨᱚᱜᱽ ᱜᱷᱩᱴᱩ, ᱥᱚᱨᱚᱜᱽ ᱵᱟᱝ, ᱵᱟᱝ, ᱚᱱᱟ ᱢᱟ ᱥᱚᱨᱚᱜᱽ ᱥᱮᱨᱢᱟ᱾ ᱚᱱᱟ ᱫᱚ ᱥᱚᱨᱚᱜᱽ ᱥᱮᱨᱢᱟ, ᱥᱚᱨᱚᱜᱽ ᱜᱷᱩᱴᱩ᱾ ᱜᱷᱩᱴᱩ ᱱᱚᱛᱮ ᱨᱮ ᱦᱮᱱᱟᱜᱼᱟ, ᱥᱚᱨᱚᱜᱽ ᱜᱷᱩᱴᱩ, ᱜᱷᱩᱴᱩ ᱜᱮ᱾ ᱦᱳᱭ, ᱵᱩᱡᱷᱟᱹᱣᱴᱟ ᱠᱷᱟᱹᱞᱤ ᱵᱟᱭ ᱢᱤᱥᱴᱮᱠ, ᱦᱟᱱᱛᱮ ᱞᱤᱧ ᱵᱩᱡᱷᱟᱹᱣ ᱜᱚᱫ ᱞᱮᱜᱼᱟ ᱪᱮᱛᱟᱱ ᱥᱮᱫ, ᱞᱟᱛᱟᱨ ᱥᱮᱫ ᱠᱷᱚᱱ᱾ ᱦᱮᱸ, ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱡᱤᱛᱮᱱ ᱢᱟᱨᱰᱤ ᱫᱟᱫᱟ, ᱦᱤᱞᱤ ᱵᱤᱴᱤ ᱟᱨ ᱵᱤᱴᱤ ᱡᱚᱦᱟᱨ, ᱵᱤᱴᱤ ᱡᱚᱦᱟᱨ ᱠᱮᱜᱼᱟ ᱠᱚ, ᱡᱚᱦᱟᱨ ᱟᱠᱚ ᱢᱮ᱾ ᱡᱚᱦᱟᱨ, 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 ᱞᱚᱜᱚᱱ ᱧᱚᱜ, ᱞᱚᱜᱚᱱ ᱧᱚᱜ᱾ ᱛᱤ ᱦᱟᱸᱰᱮ ᱧᱮᱞ ᱦᱚᱪᱚᱭ ᱢᱮ᱾ ᱱᱚᱝᱠᱟ ᱪᱮᱛᱟᱱ ᱛᱩᱞ᱾ ᱪᱮᱛᱟᱱ ᱛᱩᱞ ᱢᱮ, ᱞᱟᱛᱟᱨ ᱨᱮ᱾ ᱦᱚᱸ᱾ ᱦᱮᱸ, ᱡᱚᱦᱟᱨ ᱠᱮᱜᱼᱟ ᱠᱚ᱾ ᱦᱚᱸ, ᱦᱚᱸ, ᱤᱱᱟᱹᱜᱮ, ᱤᱱᱟᱹᱜᱮ, ᱤᱱᱟᱹᱜᱮ᱾ ᱤᱱᱟᱹᱜᱮ᱾ ᱟᱹᱰᱤ ᱟᱹᱰᱤ ᱥᱟᱨᱦᱟᱣ᱾ ᱢᱤᱫ ᱠᱚᱢᱮᱰᱤ ᱵᱮᱱᱟᱣ ᱵᱤᱱ, ᱴᱟᱭᱴᱮᱞ ᱥᱮᱫᱟᱭ ᱫᱟᱹᱱᱫᱷᱩᱭ ᱦᱩᱠᱩᱢ ᱞᱮᱫ, ᱱᱟᱦᱟᱜ ᱥᱮᱛᱟᱭ ᱞᱟᱹᱠᱩᱢ ᱠᱮᱫ᱾ ᱥᱮᱫᱟᱭ ᱫᱟᱹᱱᱫᱷᱩᱭ ᱦᱩᱠᱩᱢ ᱠᱮᱫ, ᱞᱟᱦᱟᱜ ᱥᱮᱛᱟᱭ ᱞᱟᱹᱠᱩᱢ ᱠᱮᱫ᱾ ᱡᱷᱟᱲᱠᱷᱚᱸᱰ ᱰᱩᱢᱩᱨᱤᱭᱟᱹ ᱫᱤᱜᱷᱤ ᱠᱷᱚᱱ ᱠᱤᱱ ᱞᱟᱹᱭᱮᱫ, ᱡᱷᱟᱲᱠᱷᱚᱸᱰ ᱰᱩᱢᱩᱨᱤᱭᱟᱹ ᱫᱤᱜᱷᱤ ᱠᱷᱚᱱ᱾ ᱟᱹᱰᱤ ᱟᱹᱰᱤ ᱥᱟᱨᱦᱟᱣ, ᱟᱹᱰᱤ ᱵᱷᱟᱹᱜᱤ ᱴᱟᱭᱴᱮᱞ ᱦᱟᱸᱜ ᱵᱤᱱ ᱮᱢ ᱠᱟᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱟᱫᱚ ᱦᱤᱡᱩᱜᱼᱟ, ᱵᱟᱝᱟ ᱫᱚ ᱵᱟᱝᱟ, ᱱᱚᱣᱟ ᱞᱤᱧ ᱩᱭᱦᱟᱹᱨ ᱫᱚᱦᱚ ᱠᱮᱜᱼᱟ, ᱦᱤᱡᱩᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱱᱤᱛ ᱨᱮᱫᱚ ᱦᱟᱸᱜ ᱵᱟᱝ ᱦᱤᱡᱩᱜᱼᱟ, ᱠᱟᱹᱴᱤᱡ ᱛᱟᱞᱟᱝ ᱚᱠᱛᱚ ᱞᱟᱜᱟᱜᱼᱟ᱾ ᱠᱷᱟᱹᱞᱤ ᱱᱚᱜᱼᱚᱭ ᱡᱟᱦᱟᱸ ᱞᱮᱠᱟ ᱞᱤᱧ ᱞᱟᱹᱭ ᱞᱮᱜᱼᱟ, ᱠᱷᱟᱹᱞᱤ ᱤᱱᱟᱹ 21 ᱛᱟᱹᱨᱤᱠᱷ ᱵᱚᱱ ᱯᱚᱞᱚᱢ ᱦᱚᱪᱚᱣᱟᱜ ᱠᱷᱟᱱ ᱜᱮ ᱦᱟᱸᱜ ᱦᱤᱡᱩᱜᱼᱟ ᱫᱷᱟᱲ ᱫᱷᱟᱲ᱾ ᱟᱫᱚ ᱦᱟᱸᱜ ᱮᱸᱰᱮ ᱫᱷᱟᱹᱵᱤᱡ ᱦᱟᱸᱜ ᱵᱟᱝ ᱦᱮᱡ ᱦᱟᱛᱟᱲᱚᱜᱼᱟ, ᱠᱟᱨᱚᱱ ᱦᱩᱭᱩᱜ ᱠᱟᱱᱟ ᱠᱟᱹᱴᱤᱡ ᱵᱤᱡᱤ ᱵᱷᱤᱛᱤᱨ ᱨᱮ ᱠᱟᱹᱴᱤᱡ ᱛᱟᱦᱮᱸ ᱦᱩᱭᱩᱜ ᱠᱟᱱᱟ, ᱡᱚᱛᱚ ᱦᱚᱲᱟᱜ ᱜᱮ ᱠᱟᱹᱢᱤ ᱢᱮᱱᱟᱜ ᱠᱟᱜᱼᱟ ᱥᱮ᱾ ᱟᱫᱚ ᱚᱱᱟ ᱦᱩᱭᱩᱜ ᱥᱟᱠᱨᱟᱛ ᱦᱚᱸ ᱥᱮᱴᱮᱨᱮᱱᱟ᱾ ᱦᱳᱭ᱾ ᱟᱪᱪᱷᱟ, ᱥᱤᱛᱟᱹ ᱢᱩᱨᱢᱩ, ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ MS entertainment, ᱵᱟᱦᱟᱫᱩᱨ ᱫᱟᱫᱟ ᱨᱟᱱᱚ ᱦᱤᱞᱤ, ᱮᱠ ᱨᱮ ᱥᱟᱱᱛᱟᱲ ᱨᱮ ᱡᱟᱶᱟᱭ ᱠᱟᱱᱟ ᱢᱮᱱᱛᱮ᱾ ᱚᱦᱚ, ᱚᱱᱮ ᱡᱮ ᱢᱮᱲᱦᱮᱫ ᱥᱟᱠᱚᱢ ᱨᱮᱱᱟᱜ ᱯᱮᱭᱟ ᱜᱟᱨ, ᱱᱚᱜᱼᱚ ᱱᱚᱣᱟ ᱠᱤᱱ ᱞᱟᱹᱭ ᱥᱚᱫᱚᱨ ᱠᱟᱜᱼᱟ᱾ ᱟᱨ ᱥᱟᱱᱛᱟᱲ ᱨᱮ ᱡᱟᱶᱟᱭ ᱠᱟᱱᱟᱭ ᱢᱮᱱᱛᱮ, ᱚᱱᱟ ᱢᱤᱫᱴᱟᱝ ᱜᱟᱨ᱾ ᱟᱨ ᱢᱤᱫᱴᱟᱝ ᱜᱟᱨ ᱫᱚ ᱦᱩᱭᱩᱜ ᱠᱟᱱᱟ ᱢᱟᱹᱡᱷᱤ ᱢᱟᱯᱟᱧᱡᱤ ᱛᱟᱞᱟᱨᱮ᱾ ᱟᱪᱪᱷᱟ, ᱚᱱᱟ ᱫᱚᱥᱟᱨ ᱜᱟᱨ᱾ ᱛᱮᱥᱟᱨ ᱜᱟᱨ ᱫᱚ ᱦᱩᱭᱩᱜ ᱠᱟᱱᱟ ᱥᱟᱱᱛᱟᱲᱤ ᱥᱟᱢᱟᱱ ᱪᱤᱱᱦᱟᱹᱣ ᱢᱮᱱᱛᱮ ᱥᱟᱠᱚᱢ᱾ ᱟᱪᱪᱷᱟ, ᱱᱚᱣᱟ ᱛᱮᱥᱟᱨ ᱜᱟᱨ᱾ ᱛᱚ ᱱᱩᱠᱤᱱ ᱫᱚ ᱦᱟᱸᱜ ᱨᱚᱝᱜᱟᱢᱟᱹᱴᱤ ᱩᱫᱽᱲᱟᱹ ᱥᱮᱫ ᱠᱷᱚᱱ ᱦᱟᱸᱜ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱥᱤᱫᱽ ᱢᱟᱨᱰᱤ ᱱᱚᱰᱮ ᱠᱤᱱ ᱚᱞ ᱠᱟᱜᱼᱟ, ᱥᱤᱫᱽ ᱢᱟᱨᱰᱤ, ᱢᱟᱱᱮ ᱨᱟᱸᱜᱟᱢᱟᱹᱴᱤᱭᱟᱹ ᱩᱫᱽᱲᱟ ᱥᱮᱫ ᱠᱷᱚᱡ, ᱦᱮᱸ᱾ ᱟᱹᱰᱤ ᱟᱹᱰᱤ ᱥᱟᱨᱦᱟᱣ ᱡᱟᱦᱳ, ᱚᱱᱟ ᱨᱮᱱᱟᱜ ᱱᱩᱠᱤᱱ ᱦᱚᱸᱠᱤᱱ ᱞᱟᱹᱭ ᱠᱮᱜᱼᱟ, ᱱᱩᱠᱤᱱᱟᱜ ᱦᱟᱱᱟ ᱨᱮ ᱡᱟᱦᱟᱸ ᱞᱟᱹᱭ ᱞᱮᱱᱟ, ᱱᱩᱠᱤᱱ ᱟᱨ ᱠᱤᱪᱷᱩ ᱠᱟᱛᱷᱟ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱟᱲᱟᱭᱮᱱᱟ ᱡᱤᱱᱤᱥ ᱠᱚ ᱵᱟᱲᱟᱭᱚᱜ ᱠᱟᱱᱟ, ᱱᱟᱣᱟ ᱱᱟᱣᱟ ᱡᱤᱱᱤᱥ, ᱚᱱᱟᱜᱮ ᱟᱹᱰᱤ ᱪᱚᱨᱚᱠ ᱵᱩᱡᱷᱟᱹᱜ ᱠᱟᱱᱟ᱾ ᱪᱚᱱᱫᱚᱱ ᱢᱟᱹᱡᱷᱤ, 30-30, 20-20ᱧ ᱟᱸᱡᱚᱢ ᱞᱮᱜᱼᱟ, 50-50ᱧ ᱟᱸᱡᱚᱢ ᱞᱮᱜᱼᱟ, ᱱᱩᱠᱤᱱ ᱫᱚ ᱦᱟᱸᱜ 30-30, ᱡᱟᱦᱟᱸ ᱜᱚᱫ ᱟᱠᱟᱱ ᱜᱮ᱾ ᱫᱟᱫᱟ ᱨᱮᱞᱮ ᱟᱹᱞᱤᱧ ᱯᱟᱦᱴᱟ ᱠᱷᱚᱱ ᱥᱟᱹᱜᱩᱱ ᱡᱚᱦᱟᱨ ᱟᱨ ᱵᱤᱴᱤ ᱫᱚ ᱥᱟᱹᱜᱩᱱ ᱫᱩᱞᱟᱹᱲ ᱪᱚ ᱠᱩᱥᱢᱤ ᱵᱞᱚᱠ ᱠᱷᱚᱱ᱾ ᱦᱟᱱᱮ ᱯᱚᱜ ᱢᱮ᱾ ᱪᱚᱜᱟᱜ ᱢᱮᱭᱟ ᱠᱚ᱾ ᱟᱡ ᱦᱚᱸᱭ ᱫᱩᱞᱟᱹᱲ ᱪᱚ ᱮᱢ ᱠᱮᱜᱼᱟ᱾ ᱦᱮᱸ, ᱤᱱᱟᱹᱜ ᱜᱮ᱾ ᱠᱩᱥᱢᱤ ᱵᱞᱚᱠ ᱠᱷᱚᱱ, ᱦᱮᱸ᱾ ᱦᱟᱹᱛᱤ ᱥᱤᱠᱲᱤ ᱟᱹᱛᱩ ᱠᱷᱚᱱ ᱡᱟᱛᱨᱟ ᱨᱮ ᱠᱚᱢᱮᱰᱤ ᱰᱮᱱᱥ ᱟᱹᱰᱤ ᱢᱚᱡᱽ ᱵᱩᱡᱷᱟᱹᱣᱮᱱᱟ, BRBT᱾ ᱟᱪᱪᱷᱟ, ᱟᱪᱪᱷᱟ᱾ ᱡᱟᱛᱨᱟ ᱨᱮ ᱠᱚᱢᱮᱰᱤ ᱰᱮᱱᱥ ᱟᱹᱰᱤ ᱵᱮᱥ ᱠᱤᱱ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱟᱫᱷᱤ ᱢᱩᱨᱢᱩ, ᱫᱟᱫᱟ ᱟᱨ ᱦᱤᱞᱤ, ᱯᱩᱭᱞᱩ ᱛᱮ ᱟᱹᱵᱤᱱᱟᱜ ᱯᱟᱸᱡᱟ ᱯᱚᱨᱟᱱᱤ ᱨᱮ ᱟᱹᱞᱤᱧᱟᱜ ᱞᱟᱥᱟᱬᱦᱮᱫ ᱜᱚᱰ ᱡᱚᱦᱟᱨ᱾ ᱚ, ᱢᱟᱱᱮ, ᱟᱪᱪᱷᱟ, ᱦᱟᱱᱛᱮ, ᱢᱟᱱᱮ, ᱦᱟᱱᱛᱮ ᱠᱷᱚᱡ ᱯᱟᱸᱡᱟ ᱯᱚᱨᱟᱱᱤ ᱨᱮ ᱜᱚᱰ ᱡᱚᱦᱟᱨ ᱠᱤᱱ ᱟᱹᱲᱛᱤ ᱠᱮᱜᱼᱟ᱾ ᱱᱟᱰᱮᱧ ᱩᱭᱩᱝᱮᱜᱼᱟ, ᱞᱟᱛᱟᱨ ᱨᱮ ᱯᱟᱞᱮ ᱱᱚᱰᱮ ᱵᱤᱱ ᱜᱚᱰ ᱤᱠᱲᱩᱢ ᱟᱠᱟᱱᱟ᱾ ᱵᱟᱝ ᱧᱮᱞᱚᱜ ᱠᱟᱱᱟ᱾ ᱦᱳᱭ, ᱦᱳᱭ, ᱵᱩᱡᱷᱟᱹᱣᱮᱱᱟ᱾ ᱟᱫᱚ ᱞᱟᱥᱟᱬᱦᱮᱫ ᱜᱚᱰ ᱡᱚᱦᱟᱨ ᱞᱤᱧ ᱪᱟᱞ ᱠᱮᱜᱼᱟ, ᱟᱹᱰᱤ ᱟᱹᱰᱤ ᱥᱟᱨᱦᱟᱣ, ᱟᱹᱞᱤᱧ ᱦᱚᱸᱞᱤᱧ ᱟᱛᱟᱝ ᱠᱮᱜᱼᱟ᱾ ᱟᱛᱟᱝ ᱠᱮᱜᱼᱟ᱾ ᱚᱱᱟ ᱥᱟᱶᱛᱮ ᱦᱩᱰᱤᱧ ᱵᱤᱴᱤ ᱫᱚ ᱫᱩᱞᱟᱹᱲ ᱪᱚᱜ, ᱢᱟ ᱵᱤᱴᱤ ᱟᱨᱦᱚᱸ ᱠᱚ ᱪᱚᱜᱟᱜ ᱢᱮᱭᱟ᱾ ᱫᱩᱞᱟᱹᱲ ᱪᱚᱜ᱾ ᱦᱮᱸ, ᱦᱮᱸ᱾ ᱴᱷᱤᱠ ᱜᱮᱭᱟ, ᱫᱩᱞᱟᱹᱲ ᱪᱚᱜ ᱤᱧ ᱪᱟᱞ ᱟᱫᱮᱭᱟ, ᱦᱮᱸ᱾ ᱫᱟᱫᱟ, ᱢᱮᱲᱦᱮᱫ ᱥᱟᱠᱚᱢ ᱨᱮ ᱯᱮᱭᱟ ᱜᱟᱨ ᱨᱮᱱᱟᱜ ᱠᱚᱢᱮᱱᱴ ᱫᱚ ᱱᱚᱣᱟ ᱦᱚᱸ ᱠᱚ ᱢᱮᱱᱟ, ᱫᱷᱚᱨᱚᱢ ᱡᱤᱛᱟᱹ ᱢᱟᱹᱡᱷᱤ ᱢᱟᱯᱟᱡᱤ᱾ ᱟᱪᱪᱷᱟ, ᱢᱟᱹᱡᱷᱤ ᱢᱟᱯᱟᱡᱤ ᱠᱟᱛᱷᱟ ᱦᱚᱸ ᱨᱟᱠᱟᱵ ᱠᱟᱱ ᱜᱮᱭᱟ, ᱫᱷᱚᱨᱚᱢ ᱠᱟᱛᱷᱟ ᱱᱚᱰᱮ ᱦᱟᱸᱜ ᱠᱤᱱ ᱞᱟᱹᱭ ᱥᱚᱫᱚᱨ ᱠᱮᱜᱼᱟ, ᱡᱤᱛᱟᱹ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱪᱮᱫᱟᱜ ᱥᱮ ᱟᱵᱚ ᱥᱟᱱᱛᱟᱲ ᱠᱟᱞᱪᱟᱨ ᱨᱮᱫᱚ ᱫᱷᱚᱨᱚᱢ ᱡᱤᱛᱟᱹ ᱢᱟᱹᱡᱷᱤ ᱢᱟᱯᱟᱡᱤ ᱵᱮᱜᱚᱨ ᱫᱚ ᱵᱟᱵᱚ ᱵᱟᱯᱞᱟ ᱜᱮᱭᱟ᱾ ᱫᱟᱫᱟ, ᱱᱚᱣᱟ ᱛᱮᱞᱟ ᱴᱷᱤᱠ ᱥᱮ ᱵᱷᱩᱞ? ᱫᱚᱥᱟᱨ ᱥᱤᱸᱜᱤ ᱢᱟᱦᱟ ᱨᱮᱵᱤᱱ ᱞᱟᱹᱭ ᱥᱚᱫᱚᱨᱟ ᱱᱤᱦᱟᱹᱛᱤ᱾ ᱢᱟ ᱛᱚᱵᱮ ᱮᱱᱠᱷᱟᱱ ᱡᱚᱦᱟᱨ ᱜᱮ᱾ ᱱᱚᱜᱼᱚᱭ ᱥᱤᱸᱜᱤ ᱢᱟᱦᱟ ᱨᱮᱞᱤᱧ ᱞᱟᱹᱭ ᱥᱚᱫᱚᱨᱟ᱾ ᱟᱫᱚ ᱟᱹᱞᱤᱧ ᱫᱚ ᱟᱸᱡᱚᱢ ᱠᱟᱛᱷᱟ ᱜᱮ ᱦᱟᱸᱜ, ᱡᱮᱦᱮᱛᱩ ᱟᱹᱞᱤᱧᱟᱜ ᱮᱡᱽ ᱵᱟᱝ ᱩᱱᱟᱹᱜ ᱵᱟᱝᱟ, ᱯᱩᱨᱫᱷᱩᱞ ᱦᱚᱲ ᱞᱤᱧ ᱦᱩᱭ ᱠᱚᱜ, ᱦᱟᱲᱟᱢ ᱯᱟᱺᱰᱩ ᱪᱟᱵᱟ ᱠᱚᱜᱼᱟ, ᱵᱚᱭᱚᱥ 80 ᱵᱚᱪᱷᱚᱨ, 90 ᱵᱚᱪᱷᱚᱨ, ᱚᱱᱟ ᱠᱷᱟᱱ ᱫᱚᱞᱤᱧ ᱞᱟᱹᱭ ᱠᱮᱭᱟ, ᱵᱟᱝᱟ, ᱱᱚᱜᱼᱚ ᱱᱚᱣᱟ ᱠᱟᱱᱟ, ᱟᱹᱞᱤᱧ ᱴᱷᱤᱠ ᱵᱷᱩᱞ ᱞᱤᱧ ᱵᱟᱪᱷᱟᱣ ᱫᱟᱲᱮᱭᱟᱜᱼᱟ᱾ ᱱᱤᱛ ᱫᱚ ᱴᱷᱤᱠ ᱵᱷᱩᱞ ᱵᱟᱪᱷᱟᱣ ᱫᱚ ᱟᱵᱚᱣᱟᱜ ᱦᱟᱛ ᱨᱮᱫᱚ ᱵᱟᱹᱱᱩᱜ ᱠᱟᱜᱼᱟ᱾ ᱡᱟᱦᱟᱸ ᱠᱚᱠᱚ ᱞᱟᱹᱭᱟ ᱯᱟᱞᱮ ᱛᱟᱨ ᱠᱚᱢᱮᱰᱤ ᱟᱠᱚ ᱵᱚᱭᱚᱥ ᱦᱚᱲ ᱠᱚᱜᱮ, ᱩᱱᱠᱩ ᱮᱠᱥᱯᱤᱨᱤᱭᱮᱱᱥ ᱦᱚᱲ, ᱩᱱᱠᱩᱣᱟᱜ ᱠᱟᱛᱷᱟ ᱠᱟᱹᱴᱤᱡ ᱵᱟᱝ ᱜᱟᱱᱚᱜᱼᱟ᱾ ᱛᱚ ᱚᱱᱟ ᱠᱷᱟᱹᱛᱤᱨ ᱞᱤᱧ ᱞᱟᱹᱭ ᱥᱚᱫᱚᱨ ᱞᱮᱜᱼᱟ, ᱚᱠᱚᱭ ᱪᱮᱫ ᱵᱚᱱ ᱵᱟᱲᱟᱭᱟ ᱠᱚᱢᱮᱱᱴ ᱟᱵᱚᱱ᱾ ᱛᱚ ᱟᱹᱵᱤᱱ ᱢᱤᱫ ᱥᱮᱱ ᱛᱮᱵᱤᱱ ᱞᱟᱹᱭ ᱠᱟᱜᱼᱟ, ᱱᱚᱣᱟ ᱦᱚᱸ ᱟᱹᱞᱤᱧ ᱞᱤᱧ ᱢᱟᱱᱟᱜ ᱠᱟᱱ ᱜᱮᱭᱟ᱾ ᱫᱷᱚᱨᱚᱢ, ᱚᱸᱰᱮ ᱫᱷᱚᱨᱚᱢ ᱦᱟᱸᱜ ᱛᱟᱦᱮᱱ ᱠᱟᱱ ᱛᱟᱵᱚᱱᱟ, ᱟᱵᱚᱣᱟᱜ ᱫᱷᱚᱨᱚᱢ ᱨᱮᱱᱟᱜ ᱱᱚᱣᱟ ᱠᱟᱱᱟ ᱫᱷᱚᱨᱚᱢ ᱡᱤᱛᱟᱹ ᱟᱨ ᱚᱱᱟ ᱥᱟᱞᱟᱜ ᱛᱮ ᱢᱟᱹᱡᱷᱤ ᱢᱟᱯᱟᱡᱤ, ᱱᱚᱣᱟ ᱦᱚᱸ ᱥᱟᱹᱨᱤ ᱠᱟᱱ ᱜᱮᱭᱟ᱾ ᱛᱚ ᱢᱟᱹᱡᱷᱤ ᱢᱟᱯᱟᱡᱤ ᱡᱚ ᱠᱚᱢᱚᱱ ᱦᱟᱸᱜ ᱛᱟᱦᱮᱱ ᱠᱟᱱ ᱜᱮᱭᱟ᱾ ᱛᱚ ᱫᱷᱚᱨᱚᱢ ᱱᱚᱣᱟ ᱦᱚᱸ ᱵᱟᱹᱲᱤᱡ ᱫᱚ ᱵᱟᱝ ᱠᱟᱱ, ᱱᱚᱣᱟ ᱦᱚᱸ ᱠᱟᱱ ᱜᱮᱭᱟ, ᱠᱟᱱ ᱜᱮᱭᱟ, ᱟᱵᱚᱣᱟᱜ ᱠᱟᱱ ᱜᱮᱭᱟ ᱱᱚᱣᱟ ᱦᱚᱸ, ᱵᱩᱡᱷᱟᱹᱜ ᱠᱟᱱᱟ᱾ ᱚᱱᱟ ᱠᱷᱟᱹᱛᱤᱨ ᱜᱮ ᱯᱮᱭᱟ ᱜᱟᱲ ᱫᱚ᱾ ᱟᱪᱪᱷᱟ, ᱢᱩᱨᱢᱩ ᱵᱟᱭᱟᱨ, ᱵᱮᱥ ᱫᱟᱫᱟ ᱟᱨ ᱦᱤᱞᱤ ᱡᱚᱦᱟᱨ ᱜᱮ, ᱥᱚᱸᱰᱮ ᱛᱟᱞᱟ ᱟᱹᱰᱤ ᱢᱚᱡᱽ ᱵᱩᱡᱷᱟᱹᱜ ᱠᱟᱱᱟ᱾ ᱟᱹᱞᱤᱧ ᱜᱮ ᱥᱟᱞᱠᱷᱟᱱ ᱢᱩᱨᱢᱩ, ᱵᱚᱦᱲᱟᱜᱚᱲᱟ, ᱡᱷᱟᱲᱠᱷᱚᱸᱰ ᱠᱷᱚᱱ᱾ ᱟᱪᱪᱷᱟ, ᱵᱚᱦᱲᱟᱜᱚᱲᱟ, ᱡᱷᱟᱲᱠᱷᱚᱸᱰ ᱠᱷᱚᱱ ᱠᱤᱱ ᱞᱟᱹᱭ ᱠᱮᱜᱼᱟ ᱱᱩᱠᱤᱱ᱾ ᱟᱹᱰᱤ ᱟᱹᱰᱤ ᱥᱟᱨᱦᱟᱣ᱾ ᱟᱪᱪᱷᱟ, ᱟᱹᱰᱤ ᱟᱹᱰᱤ ᱥᱟᱨᱦᱟᱣ᱾ ᱛᱮᱦᱮᱧ ᱡᱷᱟᱲᱠᱷᱚᱸᱰ ᱯᱟᱦᱴᱟ ᱠᱷᱚᱱ ᱟᱹᱰᱤ ᱜᱟᱱ ᱦᱮᱡ ᱮᱱᱟ, ᱩᱫᱽᱲᱟᱹ ᱥᱮᱫ ᱠᱷᱚᱱ ᱦᱚᱸ ᱦᱮᱡ ᱮᱱᱟ, ᱵᱷᱚᱸᱡᱽ ᱫᱤᱥᱚᱢ ᱠᱷᱚᱱ ᱦᱚᱸ, ᱡᱷᱟᱲᱠᱷᱚᱸᱰ, ᱳᱰᱤᱥᱟ, ᱱᱚᱣᱟ ᱠᱚ ᱦᱟᱸᱜ ᱠᱷᱚᱵᱚᱨ ᱜᱚᱫ ᱮᱱᱟ᱾ ᱵᱮᱝᱜᱚᱞ ᱥᱮᱫ ᱠᱷᱚᱱ ᱦᱟᱸᱜ ᱵᱟᱝ ᱵᱟᱲᱟᱭ ᱟᱠᱟᱱᱟ, ᱟᱫᱚ ᱵᱮᱝᱜᱚᱞ ᱚᱞ ᱦᱩᱭ ᱫᱟᱲᱮᱭᱟᱜ ᱞᱟᱝ ᱯᱟᱲᱦᱟᱣᱮᱫᱼᱟ, ᱠᱤᱱᱛᱩ ᱵᱟᱠᱚ ᱚᱞ ᱠᱟᱜᱼᱟ ᱚᱠᱟ ᱠᱷᱚᱱ ᱠᱚ ᱞᱟᱹᱭ᱾ ᱟᱪᱪᱷᱟ, ᱢᱚᱝᱜᱚᱞ ᱢᱟᱨᱰᱤ ᱚᱯᱷᱤᱥᱤᱭᱟᱞ, ᱟᱹᱰᱤ ᱜᱟᱱ ᱦᱚᱲ ᱫᱚ ᱦᱟᱺᱰᱤ ᱯᱟᱹᱨᱣᱟᱹ ᱧᱩ ᱵᱟᱠᱚ ᱞᱟᱹᱭᱟ, ᱟᱹᱵᱤᱱ ᱫᱚ ᱥᱟᱹᱨᱤ ᱵᱤᱱ ᱞᱟᱹᱭ ᱠᱮᱜᱼᱟ, ᱚᱱᱟᱛᱮ ᱟᱭᱢᱟ ᱥᱟᱨᱦᱟᱣ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱫᱚ ᱥᱟᱹᱨᱤ ᱫᱚ ᱦᱩᱭᱩᱜ ᱠᱟᱱᱟ, ᱡᱟᱦᱟᱸ ᱵᱚᱱ ᱠᱚᱨᱟᱣᱮᱜᱼᱟ, ᱚᱱᱟ ᱞᱟᱹᱭ ᱥᱚᱫᱚᱨ ᱨᱮᱫᱚ ᱞᱟᱡᱟᱣ ᱫᱚ ᱪᱮᱫ? ᱡᱟᱦᱟᱸ ᱞᱟᱹᱭᱩᱜ ᱠᱟᱱᱟ, ᱥᱟᱯᱳᱡᱽ ᱟᱹᱞᱤᱧ ᱞᱤᱧ ᱞᱟᱹᱭ ᱥᱚᱫᱚᱨ ᱠᱮᱜᱼᱟ ᱱᱚᱣᱟ ᱢᱤᱫᱴᱟᱝ, ᱟᱹᱞᱤᱧ ᱱᱚᱣᱟ ᱫᱤᱱ ᱨᱮᱫᱚ ᱞᱤᱧ ᱧᱩᱭ ᱜᱮᱭᱟ᱾ ᱱᱚᱜᱼᱚᱭ ᱦᱟᱸᱜ ᱥᱟᱠᱨᱟᱛ ᱦᱟᱸᱜ ᱱᱤᱛ ᱥᱮᱴᱮᱨ ᱮᱱᱟ, ᱫᱷᱚᱨᱮ ᱡᱚ ᱵᱚᱸᱜᱟ ᱦᱟᱸᱜ ᱦᱟᱺᱰᱤ ᱠᱚᱵᱚᱱ ᱧᱩᱭᱟ ᱠᱟᱹᱴᱤᱡ᱾ ᱥᱟᱠᱨᱟᱛ ᱦᱤᱞᱳᱜ ᱡᱩᱫᱤ ᱡᱟᱦᱟᱸᱭ ᱠᱚ ᱴᱷᱤᱠᱟᱹ ᱠᱮᱫ ᱞᱤᱧᱟ, "ᱟᱹᱵᱤᱱ ᱦᱟᱺᱰᱤ ᱵᱤᱱ ᱧᱩ ᱠᱟᱜᱼᱟ", ᱟᱹᱞᱤᱧ ᱞᱟᱹᱭᱟ, "ᱦᱳᱭ ᱞᱤᱧ ᱧᱩ ᱠᱟᱜᱼᱟ", ᱟᱨ ᱦᱟᱸᱰᱮ ᱵᱤᱱ ᱞᱟᱹᱭᱮᱫ ᱛᱟᱦᱮᱸᱜᱼᱟ ᱤᱭᱩᱴᱩᱵᱽ ᱨᱮ ᱵᱟᱹᱵᱤᱱ ᱧᱩᱭᱟ, ᱱᱚᱰᱮ ᱪᱤᱠᱟᱹ ᱛᱮᱵᱤᱱ ᱧᱩ ᱠᱟᱜᱼᱟ? ᱠᱟᱛᱷᱟ ᱦᱩᱭᱩᱜ ᱠᱟᱱᱟ, ᱠᱟᱛᱷᱟ ᱠᱷᱟᱨᱟᱯᱚᱜᱼᱟ, ᱩᱱᱠᱤᱱ ᱦᱚᱲ ᱠᱷᱟᱨᱟᱯ ᱠᱤᱱ ᱢᱚᱱᱮᱭᱟ᱾ ᱩᱱᱠᱤᱱ ᱦᱚᱸ ᱦᱩᱭ ᱫᱟᱲᱮᱭᱟᱜᱼᱟ ᱟᱹᱞᱤᱧ ᱞᱤᱧ ᱥᱟᱵᱥᱠᱨᱟᱭᱵᱟᱨ ᱠᱟᱱᱟ ᱠᱤᱱ, ᱦᱩᱭ ᱠᱚᱜᱼᱟ ᱟᱹᱞᱤᱧ ᱞᱤᱧ ᱯᱷᱮᱱ ᱠᱟᱱᱟ ᱠᱤᱱ᱾ ᱛᱚ ᱚᱱᱟ ᱠᱷᱟᱹᱛᱤᱨ ᱮᱲᱮ ᱫᱚ ᱮᱲᱮ ᱜᱮ, ᱥᱟᱹᱨᱤ ᱫᱚ ᱥᱟᱹᱨᱤ, ᱡᱟᱦᱟᱸ ᱥᱟᱹᱨᱤ ᱚᱱᱟ ᱫᱚ ᱥᱟᱹᱨᱤ ᱜᱮ᱾ ᱟᱪᱪᱷᱟ, ᱞᱟᱭᱤᱵ ᱨᱳᱥᱴᱟᱨ ᱢᱟᱨᱰᱤ ᱚᱡᱚᱭ, ᱵᱮᱥ ᱫᱟᱫᱟ ᱦᱤᱞᱤ ᱯᱩᱨᱟᱹ ᱮᱱᱟᱨᱡᱮᱴᱤᱠ ᱥᱚᱸᱰᱮ ᱛᱮᱞᱟ ᱟᱹᱰᱤ ᱟᱹᱰᱤ ᱢᱚᱡᱽ, ᱟᱹᱰᱤ ᱢᱚᱡᱽ ᱠᱤᱱ ᱵᱩᱡᱷᱟᱹᱣ ᱠᱟᱜᱼᱟ᱾ ᱛᱮᱦᱮᱧ ᱫᱚ ᱮᱱᱟᱨᱡᱮᱴᱤᱠ ᱨᱮ ᱟᱞᱮ ᱦᱚᱸ ᱡᱷᱚᱛᱚ ᱜᱮ, ᱵᱤᱴᱤ ᱦᱚᱸ ᱮᱱᱟᱨᱡᱮᱴᱤᱠ ᱨᱮ᱾ ᱞᱟᱹᱭ ᱜᱚᱫ ᱠᱟᱜ ᱢᱮ ᱵᱤᱴᱤ᱾ ᱵᱟᱥ, ᱵᱤᱴᱤ ᱦᱚᱸ ᱮᱱᱟᱨᱡᱮᱴᱤᱠ ᱨᱮ ᱛᱮᱦᱮᱧ ᱫᱚ᱾ ᱟᱪᱪᱷᱟ, ᱠᱟᱹᱱᱫᱽᱨᱩ, ᱦᱮᱸ, ᱡᱚᱦᱟᱨ ᱜᱮ ᱫᱟᱫᱟ ᱦᱤᱞᱤ, ᱵᱤᱴᱤᱭᱟᱜ ᱡᱟᱱᱟᱢ ᱢᱟᱦᱟ ᱫᱚ ᱛᱤᱥ ᱟᱨ ᱚᱠᱟ ᱢᱟᱦᱟ ᱨᱮ? ᱛᱤᱥ ᱟᱨ ᱚᱠᱟ ᱢᱟᱦᱟ? ᱩᱱᱟᱹᱜ ᱩᱭᱦᱟᱹᱨ ᱟᱹᱪᱩᱨ ᱛᱮᱢᱟ ᱦᱟᱸᱜ ᱥᱚᱴᱷᱤᱠ ᱢᱟ ᱵᱟᱹᱞᱤᱧ ᱞᱟᱹᱭ ᱫᱟᱲᱮᱭᱟᱜᱼᱟ, ᱢᱮᱱᱠᱷᱟᱱ ᱟᱵᱚ ᱡᱚ ᱱᱚᱜᱼᱚᱭ ᱦᱟᱸᱜ ᱥᱮᱯᱴᱮᱢᱵᱚᱨ 29 ᱛᱟᱹᱨᱤᱠᱷ᱾ ᱦᱳᱭ᱾ ᱤᱝᱨᱮᱡᱤ ᱢᱟᱹᱦᱤᱛ ᱠᱚ ᱞᱟᱹᱭᱟ ᱥᱮᱯᱴᱮᱢᱵᱚᱨ 29 ᱛᱟᱹᱨᱤᱠᱷ᱾ ᱱᱮᱜᱼᱮ ᱱᱤᱭᱟᱹ ᱠᱟᱱ ᱜᱮᱭᱟ ᱦᱟᱸᱜ᱾ ᱠᱟᱹᱱᱫᱽᱨᱩ, ᱤᱱᱠᱟᱹ ᱜᱮ, ᱢᱟ ᱛᱚᱵᱮ ᱠᱟᱹᱱᱫᱽᱨᱩ᱾ ᱢᱟ ᱛᱚᱵᱮ ᱥᱟᱨᱦᱟᱣ᱾ ᱥᱤᱛᱟᱹ ᱢᱟᱹᱡᱷᱤ, ᱦᱮᱸ, ᱥᱤᱛᱟᱹᱢᱩᱱᱤ ᱢᱟᱹᱡᱷᱤ, ᱟᱹᱰᱤ ᱱᱟᱯᱟᱭ ᱪᱷᱟᱹᱰᱩᱭ ᱨᱮᱱᱟᱜ ᱨᱤᱯᱞᱟᱭ ᱵᱤᱱ ᱮᱢ ᱟᱠᱟᱜᱼᱟ ᱵᱟᱹᱵᱩ᱾ ᱟᱹᱰᱤ ᱟᱹᱰᱤ ᱥᱟᱨᱦᱟᱣ᱾ ᱟᱫᱚ ᱡᱟᱦᱟᱸ ᱦᱟᱸᱜ ᱢᱚᱱᱮ ᱨᱮ ᱢᱮᱱᱟᱜ ᱠᱟᱜᱼᱟ, ᱚᱱᱮ ᱚᱱᱟ ᱠᱚᱜᱮ ᱦᱟᱸᱜ ᱞᱟᱹᱭ ᱦᱩᱭᱩᱜ ᱠᱟᱱᱟ᱾ ᱟᱫᱚ ᱦᱟᱸᱜ ᱢᱚᱱᱮ ᱵᱟᱦᱨᱮ ᱨᱮᱱᱟᱜ ᱢᱟ ᱵᱟᱝ ᱞᱟᱹᱭ ᱦᱩᱭᱩᱜᱼᱟ, ᱡᱟᱦᱟᱸ ᱥᱳᱥᱟᱭᱴᱤ ᱨᱮ ᱧᱮᱞ ᱦᱩᱭᱩᱜ ᱠᱟᱱᱟ, ᱡᱟᱦᱟᱸ ᱦᱩᱭᱩᱜ ᱠᱟᱱᱟ, ᱤᱱᱟᱹ ᱠᱚᱜᱮ ᱦᱟᱸᱜ᱾ ᱮᱴᱟᱜ ᱪᱮ ᱟᱢᱮᱨᱤᱠᱟ ᱥᱮᱫ ᱨᱮᱱᱟᱜ ᱞᱤᱧ ᱞᱟᱹᱭᱟ, ᱚᱱᱟ ᱢᱟ ᱦᱟᱸᱜ ᱵᱟᱝ ᱜᱟᱱᱚᱜᱚᱜᱼᱟ᱾ ᱡᱟᱦᱟᱸ ᱧᱮᱞᱚᱜᱚᱜ ᱠᱟᱱᱟ ᱟᱵᱚ ᱥᱳᱥᱟᱭᱴᱤ ᱨᱮ, ᱤᱱᱟᱹ ᱠᱚ ᱠᱟᱛᱷᱟ ᱜᱮ᱾ ᱟᱪᱪᱷᱟ, ᱢᱟᱫᱷᱩ ᱥᱚᱨᱮᱱ, ᱵᱤᱴᱤ ᱫᱚ ᱥᱟᱵᱫᱷᱟᱱ ᱫᱚᱦᱚᱭ ᱵᱤᱱ, ᱫᱚᱢᱮ ᱜᱮ ᱨᱮᱭᱟᱲ ᱠᱟᱱ ᱜᱮᱭᱟ᱾ ᱡᱚᱦᱟᱨ᱾ ᱢᱟᱫᱷᱩ ᱥᱚᱨᱮᱱ, ᱠᱷᱚᱲᱚᱜᱽᱯᱩᱨ, ᱟᱨ ᱱᱚᱣᱟ ᱳᱭᱮᱥᱴ ᱵᱮᱝᱜᱚᱞ ᱠᱷᱚᱱ ᱥᱮᱴᱮᱨ ᱮᱱᱟ᱾ ᱟᱹᱰᱤ ᱠᱩᱥᱤ ᱵᱩᱡᱷᱟᱹᱣᱮᱱᱟ, ᱳᱭᱮᱥᱴ ᱵᱮᱝᱜᱚᱞ ᱛᱟᱺᱜᱤ ᱨᱮᱞᱤᱧ ᱛᱟᱦᱮᱸ ᱠᱟᱱᱟ᱾ ᱡᱟᱭᱦᱳᱠ, ᱠᱷᱚᱲᱚᱜᱽᱯᱩᱨ ᱠᱷᱚᱱ ᱯᱷᱟᱭᱱᱟᱞᱤ ᱢᱤᱫᱴᱟᱝ ᱠᱚᱢᱮᱱᱴ ᱥᱮᱴᱮᱨ ᱮᱱᱟ, ᱵᱤᱴᱤ ᱫᱚ ᱥᱟᱵᱫᱷᱟᱱ ᱫᱚᱦᱚᱭ ᱵᱤᱱ, ᱟᱹᱰᱤ ᱡᱳᱨ ᱨᱮᱭᱟᱲ ᱵᱩᱡᱷᱟᱹᱜ ᱠᱟᱱᱟ᱾ ᱟᱫᱚ ᱚᱱᱟ ᱨᱮᱭᱟᱲ ᱚᱠᱛᱚ ᱠᱟᱹᱴᱤᱡ ᱵᱤᱴᱤ ᱦᱚᱸ ᱨᱩᱣᱟᱹᱜ ᱠᱟᱱ ᱛᱟᱦᱮᱸᱫ, ᱢᱮᱱᱠᱷᱟᱱ ᱛᱮᱦᱮᱧ ᱫᱚ ᱯᱩᱨᱟᱹ ᱮᱱᱟᱨᱡᱮᱴᱤᱠ ᱨᱮ ᱯᱩᱨᱟᱹ ᱯᱷᱟᱨᱪᱟ ᱟᱠᱟᱱᱟ᱾ ᱵᱤᱴᱤ, ᱯᱷᱟᱨᱪᱟ ᱟᱠᱟᱱᱟᱢ ᱥᱮ ᱵᱟᱝᱟ? ᱵᱟᱨ ᱛᱤ ᱛᱮ ᱞᱟᱹᱭ ᱜᱚᱫ ᱠᱟᱜ ᱢᱮᱥᱮ, ᱵᱟᱨ ᱛᱤ ᱛᱮ ᱢᱟ᱾ ᱮᱭ ᱥᱮ, ᱯᱷᱟᱨᱪᱟ ᱟᱠᱟᱱᱟᱭ ᱵᱤᱴᱤ, ᱯᱩᱨᱟᱹᱭ ᱯᱷᱟᱨᱪᱟ ᱩᱛᱟᱹᱨ ᱟᱠᱟᱱᱟᱭ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱪᱤᱱᱛᱟᱹᱢᱚᱬᱤ ᱥᱚᱨᱮᱱ, ᱟᱹᱰᱤ ᱱᱟᱯᱟᱭ ᱵᱩᱡᱷᱟᱹᱣᱮᱱᱟ ᱫᱟᱫᱟ ᱟᱨ ᱦᱤᱞᱤ ᱟᱹᱵᱤᱱᱟᱜ ᱠᱚᱢᱮᱰᱤ ᱧᱮᱞᱛᱮ ᱟᱨᱦᱚᱸ ᱦᱚᱲ ᱥᱟᱢᱟᱝ ᱨᱮᱦᱚᱸ ᱧᱮᱞ ᱫᱟᱲᱮᱭᱟᱜᱼᱟ, ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱟᱨ ᱚᱱᱠᱟᱜᱮ ᱚᱱᱟ ᱠᱷᱟᱹᱛᱤᱨ ᱚᱱᱠᱟᱱᱟᱜ ᱠᱚᱜᱮ ᱵᱮᱱᱟᱣ ᱦᱩᱭᱩᱜ ᱠᱟᱱᱟ᱾ ᱟᱫᱚ ᱦᱟᱸᱜ ᱱᱚᱜᱼᱚᱭ ᱛᱤᱱᱟᱹᱜ ᱫᱤᱱ ᱦᱟᱸᱜ ᱠᱟᱹᱴᱤᱡ ᱟᱹᱞᱤᱧ ᱤᱠᱟᱹ ᱞᱤᱧ ᱠᱷᱚᱡᱚᱜᱼᱟ, ᱵᱟᱹᱞᱤᱧ ᱵᱮᱱᱟᱣ ᱫᱟᱲᱮᱭᱟᱜ ᱠᱟᱱᱟ ᱱᱚᱣᱟ ᱥᱟᱠᱨᱟᱛ ᱵᱷᱳᱨ ᱦᱟᱸᱜ᱾ ᱵᱟᱠᱷᱟᱡ ᱥᱟᱠᱨᱟᱛ ᱨᱮ ᱟᱹᱰᱤ ᱵᱷᱟᱹᱜᱤ ᱵᱷᱟᱹᱜᱤ ᱠᱚᱱᱴᱮᱱᱴ ᱛᱟᱦᱮᱸ ᱠᱟᱱᱟ ᱟᱹᱞᱤᱧ ᱴᱷᱮᱡ ᱫᱚ, ᱟᱹᱞᱤᱧ ᱴᱷᱮᱡ ᱫᱚ ᱠᱚᱱᱴᱮᱱᱴ ᱫᱚ ᱚᱵᱷᱟᱵᱽ ᱵᱟᱹᱱᱩᱜᱼᱟ, ᱟᱹᱰᱤ ᱵᱷᱟᱹᱜᱤ ᱵᱷᱟᱹᱜᱤ ᱠᱚᱱᱴᱮᱱᱴ᱾ ᱢᱟᱲᱟᱝ ᱵᱚᱪᱷᱚᱨ ᱠᱚᱯᱮ ᱧᱮᱞ ᱵᱟᱲᱟ ᱠᱟᱜ ᱜᱮᱭᱟ ᱚᱠᱟ ᱞᱮᱠᱟ ᱠᱚᱱᱴᱮᱱᱴ ᱠᱚ ᱛᱟᱦᱮᱱ ᱜᱮᱭᱟ᱾ ᱮᱱᱛᱮ ᱨᱮᱦᱚᱸ ᱞᱤᱧ ᱪᱮᱥᱴᱟᱭᱮᱫᱼᱟ, ᱛᱤᱱᱟᱹᱜ ᱞᱤᱧ ᱫᱟᱲᱮᱭᱟᱜ ᱠᱟᱱᱟ ᱤᱱᱟᱹᱜ ᱫᱚ ᱦᱟᱸᱜ ᱞᱤᱧ ᱫᱮᱠᱷᱟᱣ ᱟᱯᱮᱭᱟ᱾ ᱟᱨ ᱪᱮᱫᱟᱜ ᱥᱮ ᱟᱹᱞᱤᱧᱟᱜ ᱦᱚᱸ ᱚᱱᱮ ᱞᱟᱹᱭ ᱥᱚᱫᱚᱨ ᱞᱮᱫᱼᱟ ᱞᱤᱧ, ᱮᱠᱡᱟᱢ ᱠᱚ ᱢᱮᱱᱟᱜ ᱠᱟᱜᱼᱟ, ᱚᱱᱟ ᱠᱚ ᱠᱟᱹᱴᱤᱡ ᱞᱤᱧ ᱪᱟᱵᱟ ᱦᱚᱪᱚᱣᱟᱜ ᱠᱟᱱᱟ᱾ 21 ᱛᱟᱹᱨᱤᱠᱷ ᱪᱟᱵᱟᱜᱼᱟ, 21 ᱛᱟᱹᱨᱤᱠᱷ ᱯᱚᱨᱮ ᱦᱟᱸᱜ ᱞᱤᱧ ᱯᱷᱨᱤ ᱧᱚᱜᱚᱜᱼᱟ, ᱤᱱᱟᱹ ᱯᱚᱨᱮ ᱟᱨᱦᱚᱸ ᱫᱷᱟᱲᱟᱫᱷᱟᱲ ᱪᱟᱹᱞᱩᱜᱼᱟ ᱠᱟᱹᱢᱤ᱾ ᱟᱪᱪᱷᱟ, ᱞᱟᱢᱨᱟᱭ ᱢᱩᱨᱢᱩ, ᱦᱮᱸ, ᱵᱟᱦᱟᱫᱩᱨ, ᱥᱟᱠᱨᱟᱛ ᱨᱮᱫᱚ ᱜᱟᱹᱲᱤ ᱟᱥᱮᱱ ᱫᱚᱢ ᱯᱚᱪᱷᱟᱭᱮᱱᱟ ᱟᱨ ᱦᱟᱺᱰᱤ ᱫᱚ ᱚᱠᱚᱭ ᱵᱚᱸᱜᱟᱭᱟ ᱥᱟᱠᱨᱟᱛ ᱨᱮᱫᱚ? ᱟᱢ ᱪᱟᱞᱟᱜ ᱠᱷᱟᱱ ᱠᱚᱴᱚᱠ ᱵᱟᱡᱟᱨ ᱛᱮ, ᱤᱧ ᱜᱮ᱾ ᱞᱟᱢᱨᱟᱭ ᱢᱩᱨᱢᱩ, ᱵᱮᱛᱱᱩᱴᱤ ᱢᱚᱭᱩᱨᱵᱷᱚᱸᱡᱽ ᱠᱷᱚᱱ ᱞᱟᱹᱭᱮᱫᱼᱟ, ᱱᱤᱛ ᱫᱚ ᱢᱤᱱᱟᱹᱧᱟ ᱛᱟᱢᱤᱞᱱᱟᱰᱩ, ᱱᱤᱛ ᱫᱚ ᱛᱟᱢᱤᱞᱱᱟᱰᱩ ᱠᱷᱚᱱᱤᱧ ᱧᱮᱞᱮᱫ ᱛᱟᱵᱤᱱᱟ ᱵᱷᱤᱰᱤᱭᱳ ᱫᱚ, ᱢᱩᱪᱟᱹᱫ ᱨᱮ ᱤᱧ ᱯᱟᱦᱴᱟ ᱠᱷᱚᱱ ᱞᱚᱵᱷ ᱭᱩ ᱵᱮᱥ᱾ ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱟᱢᱤᱞᱱᱟᱰᱩ ᱠᱷᱚᱱ ᱵᱤᱱ ᱞᱟᱹᱭ ᱠᱮᱜᱼᱟ᱾ ᱟᱪᱪᱷᱟ, ᱛᱟᱢᱤᱞᱱᱟᱰᱩ ᱨᱮ ᱟᱹᱵᱤᱱ ᱢᱮᱱᱟᱜ ᱵᱤᱱᱟ, ᱚᱲᱟᱜ ᱨᱮ ᱚᱠᱚᱭ ᱦᱟᱺᱰᱤ ᱵᱚᱸᱜᱟᱭᱟ? ᱚᱱᱟ ᱦᱚᱸ ᱢᱤᱫᱴᱟᱝ ᱠᱩᱠᱞᱤ ᱨᱮᱱᱟᱜ ᱠᱟᱛᱷᱟ᱾ ᱢᱮᱱ ᱫᱚ ᱦᱟᱸᱜ ᱟᱹᱵᱤᱱ ᱛᱟᱢᱤᱞᱱᱟᱰᱩ ᱨᱮ ᱦᱮᱱᱟᱜ ᱵᱤᱱᱟ, ᱚᱲᱟᱜ ᱨᱮ ᱚᱠᱚᱭ ᱛᱟᱨ ᱦᱟᱸᱜ ᱢᱮᱱᱟᱜ ᱠᱚᱜᱮᱭᱟ, ᱵᱟᱵᱟ ᱛᱟᱠᱚ, ᱫᱟᱫᱟ ᱛᱟᱠᱚ, ᱠᱤ ᱵᱚᱭᱦᱟ ᱛᱟᱠᱚ, ᱡᱟᱦᱟᱸᱭ ᱠᱚᱜᱮ ᱦᱟᱸᱜ, ᱩᱱᱠᱩ ᱠᱚ ᱵᱚᱸᱜᱟᱭᱟ᱾ ᱠᱟᱛᱷᱟ ᱫᱚ ᱚᱱᱠᱟ ᱜᱮ ᱦᱟᱸᱜ᱾ ᱟᱞᱮ ᱦᱚᱸ ᱵᱚᱭᱦᱟ ᱛᱟᱠᱚ, ᱫᱟᱫᱟ ᱛᱟᱠᱚ ᱢᱮᱱᱟᱜ ᱠᱟᱜ ᱠᱚᱜᱮᱭᱟ᱾ ᱟᱹᱞᱤᱧ ᱜᱮᱥᱮ ᱦᱟᱸᱜ ᱠᱚᱴᱚᱠ ᱥᱮᱫ ᱞᱤᱧ ᱪᱟᱞᱟᱣᱮᱱᱟ᱾ ᱛᱚ ᱟᱹᱞᱤᱧ ᱵᱟᱹᱞᱤᱧ ᱵᱚᱸᱜᱟ ᱫᱟᱲᱮᱭᱟᱜ ᱨᱮᱦᱚᱸ ᱱᱩᱠᱩ ᱠᱚ ᱛᱟᱦᱮᱱᱟ᱾ ᱟᱨ ᱚᱱᱠᱟ ᱦᱚᱸ ᱟᱹᱞᱤᱧ ᱫᱚ ᱦᱟᱸᱜ ᱚᱱᱠᱟ ᱫᱚ, ᱟᱹᱞᱤᱧ ᱨᱤᱱ ᱫᱟᱫᱟ ᱚᱠᱚᱭ, ᱩᱱᱠᱤᱱ ᱜᱮ ᱵᱚᱸᱜᱟ ᱵᱩᱨᱩ ᱫᱟᱭᱤᱛᱛᱚ ᱨᱮ ᱢᱮᱱᱟᱜ ᱠᱤᱱᱟ᱾ ᱟᱨ ᱡᱟᱣ ᱠᱷᱚᱱ ᱜᱮ ᱦᱟᱸᱜ, ᱟᱫᱚ ᱟᱞᱮᱭᱟᱜ ᱵᱚᱸᱜᱟ ᱴᱷᱟᱶ ᱢᱟ ᱢᱤᱫᱴᱟᱝ ᱜᱮᱭᱟ ᱦᱟᱸᱜ᱾ ᱟᱫᱚ ᱩᱱᱠᱤᱱ ᱜᱮ ᱦᱟᱸᱜ ᱠᱤᱱ ᱵᱚᱸᱜᱟ ᱵᱟᱲᱟᱭᱮᱫᱼᱟ, ᱟᱹᱞᱤᱧ ᱫᱚ ᱚᱱᱠᱟ ᱫᱚ ᱦᱟᱸᱜ ᱵᱟᱹᱞᱤᱧ ᱵᱚᱸᱜᱟ ᱵᱟᱲᱟ ᱠᱟᱜᱼᱟ, ᱟᱹᱞᱤᱧ ᱫᱚ ᱯᱨᱮᱡᱮᱱᱴ ᱞᱤᱧ ᱛᱟᱦᱮᱱᱟ᱾ ᱟᱫᱚ ᱱᱤᱭᱟᱹ ᱫᱷᱟᱣ ᱫᱚ ᱚᱱᱟ ᱯᱨᱮᱡᱮᱱᱴ ᱦᱚᱸ ᱞᱤᱧ ᱛᱟᱦᱮᱸ ᱫᱟᱲᱮᱭᱟᱜ ᱠᱟᱱᱟ ᱥᱮ ᱵᱟᱝ, ᱚᱱᱟ ᱜᱮᱨᱮᱱᱴᱤ ᱵᱟᱹᱱᱩᱜᱼᱟ᱾ ᱡᱟᱭᱦᱳᱠ, ᱚᱱᱟ ᱜᱮ ᱠᱟᱛᱷᱟ, ᱢᱮᱱᱠᱷᱟᱱ ᱵᱚᱸᱜᱟ ᱫᱚ ᱦᱩᱭᱩᱜ ᱜᱮᱭᱟ, ᱵᱚᱸᱜᱟ ᱫᱚ ᱵᱟᱝ ᱵᱚᱸᱜᱟ᱾ ᱦᱮᱸ᱾ ᱴᱷᱤᱠ ᱜᱮᱭᱟ, ᱛᱚᱵᱮ ᱚᱱᱮ ᱚᱱᱠᱟ ᱠᱟᱛᱷᱟ᱾ ᱦᱳᱭ᱾ ᱱᱮᱠᱥᱴ ᱥᱮᱱ ᱵᱚᱱ ᱥᱮᱱᱚᱜᱼᱟ᱾ ᱵᱟᱵᱞᱟ ᱢᱩᱨᱢᱩ, ᱵᱟᱵᱞᱟ ᱢᱩᱨᱢᱩ, ᱦᱮᱸ, ᱥᱟᱹᱜᱩᱱ ᱛᱤᱠᱤᱱ ᱫᱟᱹᱭ ᱟᱨ ᱛᱮᱧᱟᱝ᱾ ᱤᱧ ᱫᱚ ᱢᱚᱭᱩᱨᱵᱷᱚᱸᱡᱽ ᱠᱩᱯᱛᱤᱯᱟᱫᱟ ᱵᱞᱚᱠ ᱫᱷᱟᱱᱪᱤᱛᱨᱤ ᱟᱹᱛᱩ ᱠᱷᱚᱱ᱾ ᱤᱥᱮ, ᱫᱷᱚᱱᱪᱤᱛᱨᱤ ᱟᱹᱛᱩ ᱠᱷᱚᱱ, ᱢᱟᱱᱮ ᱩᱱᱤ ᱡᱮ ᱟᱵᱚ ᱡᱮ ᱢᱟᱹᱡᱷᱤ ᱡᱚᱜᱽᱫᱤᱥ ᱜᱚᱢᱠᱮ, ᱚᱱᱟ ᱟᱹᱛᱩ ᱛᱚ ᱫᱷᱚᱱᱪᱤᱛᱨᱤ, ᱩᱱᱠᱤᱱ ᱦᱚᱸ ᱚᱸᱰᱮᱱ ᱠᱤᱱ ᱜᱮ᱾ ᱩᱱᱠᱤᱱ ᱥᱟᱞᱟᱜ ᱢᱟᱞᱤᱧ ᱪᱤᱱᱦᱟᱹᱯ ᱧᱚᱜ ᱜᱮᱭᱟ᱾ ᱟᱪᱪᱷᱟ, ᱟᱹᱵᱤᱱ ᱫᱚ ᱦᱟᱸᱜ ᱚᱸᱰᱮ ᱜᱮ ᱫᱟᱹᱭ ᱟᱨ ᱛᱮᱧᱟᱝ ᱢᱟ, ᱟᱢᱤᱡ ᱵᱚᱭᱦᱟ ᱚᱠᱚᱭ ᱵᱚᱭᱦᱟ ᱢᱟ? ᱟᱪᱪᱷᱟ᱾ ᱨᱚᱲ ᱧᱚᱜ ᱟᱭ ᱢᱮ ᱢᱟ᱾ ᱥᱟᱨᱦᱟᱣ, ᱵᱤᱴᱤ᱾ ᱵᱤᱴᱤ, ᱢᱟᱢᱚ ᱦᱟᱹᱱᱤ ᱪᱮᱫ ᱮ ᱞᱟᱹᱭᱮᱜᱼᱟᱭ? ᱚ, ᱢᱟᱢᱚ, ᱟᱪᱪᱷᱟ, ᱟᱪᱪᱷᱟ, ᱢᱟᱢᱚ᱾ ᱵᱤᱴᱤ, ᱢᱟᱢᱚ ᱪᱮᱫ ᱞᱟᱹᱭ ᱧᱚᱜ, ᱞᱟᱸᱫᱟ ᱧᱚᱜ ᱟᱭ ᱢᱮ ᱢᱟᱢᱚ᱾ ᱦᱳᱭ᱾ ᱦᱳᱭ, ᱢᱟᱥᱮ, ᱢᱟᱢᱚ᱾ ᱦᱮᱸ, ᱡᱳᱨ ᱛᱮ ᱟᱨ ᱢᱤᱫ ᱫᱷᱟᱣ, ᱢᱟᱢᱚ᱾ ᱢᱟᱢᱚ᱾ ᱦᱮᱸ, ᱟᱸᱡᱚᱢ ᱧᱟᱢ ᱠᱟᱜᱼᱟᱭ᱾ ᱦᱳᱭ, ᱦᱳᱭ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱦᱮᱸ, ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱟᱹᱰᱤ ᱟᱹᱰᱤ, ᱵᱟᱹᱵᱞᱟᱹ ᱢᱩᱨᱢᱩ, ᱟᱹᱰᱤ ᱟᱹᱰᱤ ᱥᱟᱨᱦᱟᱣ᱾ ᱢᱟ ᱛᱚᱵᱮ᱾ ᱟᱪᱪᱷᱟ, ᱢᱟᱨᱰᱤ ᱰᱨᱤᱢᱥ, ᱢᱟᱨᱰᱤ ᱨᱟᱢᱫᱟᱥ, ᱟᱹᱰᱤ ᱱᱟᱯᱟᱭ᱾ ᱟᱞᱮ ᱟᱹᱛᱩ ᱫᱚ ᱡᱟᱨᱟᱰᱤ, ᱡᱟᱨᱟᱰᱤ ᱠᱷᱚᱱ ᱠᱤᱱ ᱞᱟᱹᱭ᱾ ᱟᱹᱰᱤ ᱟᱹᱰᱤ ᱥᱟᱨᱦᱟᱣ᱾ ᱵᱟᱹᱨᱥᱟᱹ ᱢᱟᱨᱰᱤ ᱫᱟᱫᱟ ᱟᱨ ᱦᱤᱞᱤ, ᱟᱨ ᱫᱚ ᱥᱟᱱᱛᱟᱲ ᱛᱮ ᱚᱞ ᱠᱟᱜ ᱛᱮ ᱵᱨᱮᱠᱮᱴ ᱨᱮ ᱫᱚᱦᱚ ᱠᱟᱜᱼᱟᱭ, ᱟᱨ ᱦᱤᱞᱤ, ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱞᱚᱠᱷᱢᱤ ᱯᱨᱤᱭᱟ ᱥᱚᱨᱮᱱ, ᱡᱚᱦᱟᱨ ᱜᱮ ᱫᱟᱫᱟ ᱟᱨ ᱦᱤᱞᱤ, ᱡᱚᱦᱟᱨ ᱜᱮ᱾ ᱡᱚᱦᱟᱨ ᱜᱮ᱾ ᱵᱟᱹᱨᱥᱟᱹ ᱢᱟᱨᱰᱤ, ᱟᱹᱰᱤ ᱡᱷᱟᱠᱟᱥ᱾ ᱟᱹᱰᱤ ᱟᱹᱰᱤ ᱥᱟᱨᱦᱟᱣ᱾ ᱥᱩᱡᱤᱛ ᱢᱟᱨᱰᱤ, ᱫᱟᱫᱟ, ᱵᱤᱴᱤᱭᱟᱜ ᱧᱩᱛᱩᱢ ᱛᱟᱭ ᱫᱚ ᱪᱮᱫᱟᱜ ᱟᱨ ᱦᱤᱞᱤᱭᱟᱜ ᱯᱟᱹᱨᱤᱥ ᱛᱟᱭ ᱪᱮᱫ? ᱞᱚᱵᱷ ᱯᱷᱨᱚᱢ ᱯᱩᱴᱠᱟᱹ, ᱡᱷᱟᱲᱠᱷᱚᱸᱰ ᱫᱤᱥᱚᱢ ᱠᱷᱚᱱ ᱠᱤᱱ ᱞᱟᱹᱭ ᱠᱮᱜᱼᱟ᱾ ᱵᱤᱴᱤᱭᱟᱜ ᱧᱩᱛᱩᱢ ᱫᱚ ᱵᱟᱦᱟ ᱨᱟᱱᱤ᱾ ᱵᱟᱦᱟ ᱨᱟᱱᱤ ᱪᱮᱫ ᱛᱟᱢ ᱧᱩᱛᱩᱢ ᱢᱟ ᱞᱟᱹᱭ ᱢᱮᱥᱮ? ᱦᱮᱸ, ᱱᱟᱱᱱᱤ, ᱨᱟᱱᱱᱤ, ᱦᱮᱸ, ᱵᱟᱦᱟ ᱨᱟᱱᱱᱤ᱾ ᱡᱟᱦᱳ, ᱡᱟᱦᱟᱱᱟᱜ ᱜᱮᱢ ᱞᱟᱹᱭ ᱠᱟᱜᱼᱟ, ᱡᱟᱦᱳ, ᱦᱩᱰᱤᱧ ᱦᱩᱰᱤᱧ ᱢᱚᱪᱟᱛᱮᱢ ᱞᱟᱹᱭ ᱠᱟᱜᱼᱟ, ᱦᱮᱸ, ᱨᱟᱱᱤ᱾ ᱟᱨ ᱵᱟᱹᱦᱩᱣᱟᱜ, ᱦᱤᱞᱤᱭᱟᱜ ᱯᱟᱹᱨᱤᱥ ᱫᱚ ᱛᱟᱦᱮᱸ ᱠᱟᱱᱟ ᱢᱩᱨᱢᱩ᱾ ᱢᱩᱨᱢᱩ ᱛᱟᱦᱮᱸ ᱠᱟᱱᱟ, ᱟᱫᱚ ᱱᱤᱛᱚᱜ ᱫᱚ ᱦᱟᱸᱜ ᱥᱚᱨᱮᱱ᱾ ᱪᱮᱫ ᱵᱤᱴᱤ? ᱥᱚᱨᱮᱱ᱾ ᱪᱮᱫ? ᱥᱚᱨᱮᱱ᱾ ᱞᱟᱹᱭ ᱢᱮᱥᱮ᱾ ᱵᱟᱢ ᱞᱟᱹᱭ ᱫᱟᱲᱮᱭᱟᱜᱼᱟ᱾ ᱵᱟᱢ ᱞᱟᱹᱭ, ᱩᱱᱟᱹᱜ ᱠᱷᱩᱵ ᱞᱚᱝ ᱣᱟᱨᱰ ᱫᱚ ᱵᱟᱭ ᱞᱟᱹᱭ ᱫᱟᱲᱮᱭᱟᱜᱼᱟ᱾ ᱟᱪᱪᱷᱟ᱾ ᱢᱤᱥᱴᱟᱨ ᱵᱤᱡᱮᱱᱫᱨᱚ ଟପ। ଭିଣେଇ ଭାଇ, ଆପଣଙ୍କ ଭିଡ଼ିଓ ଦେଖିବାକୁ ବହୁତ ଭଲ ଲାଗେ। ମୁଁ ପ୍ରଭୁ ଜଗନ୍ନାଥଙ୍କ ପାଖରେ ପ୍ରାର୍ଥନା କରୁଛି, ତୁମେ ପରିବାରକୁ ସୁଖ ଶାନ୍ତିରେ ରଖନ୍ତୁ ଭାଉଜ। ଆଚ୍ଛା, ହଁ, ହଉ, ହଉ, ବହୁତ ବହୁତ ଧନ୍ୟବାଦ᱾ ᱤᱧ ᱫᱚ ᱦᱟᱸᱜ ᱵᱷᱤᱬᱟᱹᱭ ᱠᱟᱫᱤᱧᱟᱭ, ᱤᱧ ᱫᱚ ᱦᱟᱸᱜ ᱛᱮᱧᱟᱝ ᱠᱟᱫᱤᱧᱟᱭ᱾ ᱱᱩᱭ ᱦᱚᱸ ᱢᱟ, ଏ ତୁମର ଏ ଭାଣିଜୀ ଛୁଆ କି କହିବ, ମାମୁଁ, ମାମୁଁ ଡାକି ଦେ ଛୁଆ, ମାମୁଁ, ମାମୁଁ। ଡାକି ଦେଇଛି ମାମୁଁ ଆଉ। ହଉ। ᱥᱚᱨᱮᱱ ᱥᱤᱠᱟᱹᱨᱮ, ᱡᱚᱦᱟᱨ ᱜᱮ ᱵᱮᱥ ᱫᱟᱫᱟ, ᱯᱩᱨᱩᱞᱤᱭᱟᱹ ᱡᱮᱞᱟ, ᱳᱭᱮᱥᱴ ᱵᱮᱝᱜᱚᱞ ᱠᱷᱚᱱ ᱱᱚᱣᱟ ᱢᱤᱫᱴᱮᱱ ᱥᱮᱴᱮᱨ ᱮᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱯᱩᱨᱩᱞᱤᱭᱟᱹ ᱡᱤᱞᱟᱹ ᱠᱷᱚᱱ᱾ ᱡᱟᱭᱦᱳᱠ, ᱟᱹᱰᱤ ᱟᱹᱰᱤ ᱥᱟᱨᱦᱟᱣ᱾ ᱥᱮᱴᱮᱨ ᱟᱠᱟᱱᱟ ᱦᱟᱸᱰᱮ ᱫᱷᱟᱹᱵᱤᱡ, ᱯᱩᱨᱩᱞᱤᱭᱟᱹ ᱡᱤᱞᱟᱹ ᱫᱷᱟᱹᱵᱤᱡ ᱦᱚᱸ᱾ ᱡᱩᱣᱟᱹᱱ ᱠᱚᱲᱟ ᱮᱵᱤᱮᱥ, ᱱᱚᱣᱟ ᱫᱚ ᱥᱟᱹᱨᱤ ᱠᱟᱛᱷᱟ ᱫᱟᱫᱟ, ᱢᱚᱭᱩᱨᱵᱷᱚᱸᱡᱽ ᱠᱷᱚᱱ ᱱᱚᱰᱮ ᱜᱮ ᱜᱷᱩᱨᱞᱟᱹ ᱵᱟᱲᱟᱭ ᱠᱟᱱᱟ᱾ ᱵᱷᱚᱸᱡᱽ ᱫᱤᱥᱚᱢ ᱠᱷᱚᱱ ᱜᱮᱞᱤᱧ ᱵᱮᱱᱟᱣᱮᱫᱼᱟ ᱦᱟᱸᱜ, ᱢᱚᱭᱩᱨᱵᱷᱚᱸᱡᱽ ᱩᱲᱤᱥᱥᱟ ᱠᱷᱚᱱ᱾ ᱟᱫᱚ ᱢᱚᱭᱩᱨᱵᱷᱚᱸᱡᱽ ᱠᱷᱚᱱ ᱜᱮᱠᱤᱱ ᱠᱚᱢᱮᱱᱴ ᱠᱟᱜᱼᱟ, ᱢᱮᱱᱫᱚ ᱱᱚᱰᱮ ᱜᱮ ᱦᱟᱸᱜ ᱜᱷᱩᱨᱞᱟᱹ ᱵᱟᱲᱟᱭ ᱠᱟᱱᱟᱭ, ᱱᱩᱠᱤᱱ ᱴᱷᱮᱡ ᱦᱟᱸᱜ ᱥᱮᱴᱮᱨ ᱟᱠᱟᱱᱟ, ᱡᱟᱦᱟᱸ ᱜᱚᱫ ᱠᱟᱱ ᱜᱮ᱾ ᱟᱹᱰᱤ ᱟᱹᱰᱤ ᱥᱟᱨᱦᱟᱣ᱾ ᱪᱚᱱᱫᱚᱱ ᱫᱟ, ᱪᱚᱱᱫᱚᱱ ᱫᱟ, ᱵᱟᱦᱟᱫᱩᱨ ᱫᱟ, ᱥᱚᱱᱰᱮ ᱠᱚᱢᱮᱱᱴ ᱨᱤᱯᱞᱟᱭ ᱵᱷᱤᱰᱤᱭᱳ ᱫᱚ ᱚᱠᱟ ᱵᱷᱤᱰᱤᱭᱳ ᱨᱮᱞᱤᱧ ᱠᱚᱢᱮᱱᱴ ᱞᱮᱠᱷᱟᱱ ᱨᱤᱯᱞᱟᱭ ᱵᱤᱱ ᱮᱢ ᱫᱟᱲᱮᱭᱟᱞᱤᱧᱟ? ᱟᱫᱚ ᱯᱩᱭᱞᱩ ᱫᱚ ᱦᱟᱸᱜ ᱱᱚᱜᱼᱚᱭ ᱱᱚᱣᱟ ᱵᱷᱤᱰᱤᱭᱳ ᱨᱮᱜᱮ, ᱱᱚᱜᱼᱚᱭ ᱥᱚᱱᱰᱮ ᱛᱟᱞᱟ ᱞᱟᱛᱟᱨ ᱨᱮ ᱡᱟᱦᱟᱸ ᱵᱷᱤᱰᱤᱭᱳ ᱥᱮᱴᱮᱨᱚᱜ ᱠᱟᱱᱟ, ᱚᱱᱟ ᱵᱷᱤᱰᱤᱭᱳ ᱞᱟᱛᱟᱨ ᱨᱮᱜᱮ ᱯᱩᱭᱞᱩ ᱫᱚ ᱦᱟᱸᱜ ᱞᱤᱧ ᱯᱟᱲᱦᱟᱣᱮᱫᱼᱟ᱾ ᱤᱱᱟᱹ ᱯᱚᱨᱮ ᱮᱴᱟᱜᱟᱜ ᱦᱚᱸᱞᱤᱧ ᱯᱟᱲᱦᱟᱣ ᱜᱮᱭᱟ, ᱠᱟᱨᱚᱱ ᱦᱩᱭᱩᱜ ᱠᱟᱱᱟ ᱠᱚᱢᱮᱰᱤ ᱵᱷᱤᱰᱤᱭᱳ ᱴᱟ ᱵᱟᱹᱞᱤᱧ ᱟᱲᱟᱜ ᱠᱟᱜᱼᱟ ᱥᱮ ᱱᱚᱜᱼᱚᱭ ᱛᱤᱱᱟᱹᱜ ᱫᱤᱱ ᱦᱩᱭᱱᱟ᱾ ᱚᱱᱟ ᱠᱷᱟᱹᱛᱤᱨ ᱱᱤᱭᱟᱹ ᱥᱚᱯᱛᱟᱦᱚ ᱟᱨ ᱦᱟᱱᱮ ᱪᱟᱞᱟᱣᱮᱱ ᱥᱚᱯᱛᱟᱦᱚ ᱟᱹᱞᱤᱧ ᱢᱟᱱᱮ ᱮᱴᱟᱜ ᱵᱷᱤᱰᱤᱭᱳ ᱨᱮᱱᱟᱜ ᱠᱚᱢᱮᱱᱴ ᱵᱟᱹᱞᱤᱧ ᱯᱟᱲᱦᱟᱣᱮᱫᱼᱟ, ᱢᱟᱱᱮ ᱟᱵᱚ ᱠᱚᱢᱮᱰᱤ ᱵᱷᱤᱰᱤᱭᱳ ᱨᱮᱱᱟᱜ ᱠᱚᱢᱮᱰᱤ ᱜᱮ ᱵᱟᱝ ᱟᱲᱟᱜ ᱟᱠᱟᱱᱟ᱾ ᱟᱨ ᱪᱮᱫ ᱞᱤᱧ ᱯᱟᱲᱦᱟᱣᱟ? ᱚᱱᱟ ᱠᱷᱟᱹᱛᱤᱨ ᱱᱚᱜᱼᱚᱭ ᱥᱚᱱᱰᱮ ᱛᱟᱞᱟ ᱞᱟᱛᱟᱨ ᱨᱮ ᱡᱟᱦᱟᱸ ᱠᱚ ᱦᱟᱸᱜ ᱠᱚᱢᱮᱱᱴ ᱥᱮᱴᱮᱨ ᱟᱠᱟᱱᱟ, ᱚᱱᱟ ᱞᱤᱧ ᱯᱟᱲᱦᱟᱣᱮᱫᱼᱟ᱾ ᱟᱫᱚ ᱚᱱᱮ ᱦᱟᱸᱜ ᱤᱧ ᱵᱟᱲᱟᱭ ᱜᱮᱭᱟ ᱵᱚᱱ ᱦᱟᱸᱜ, ᱟᱯᱰᱮᱴ ᱠᱚᱧ ᱟᱲᱟᱜᱮᱫ ᱜᱮᱭᱟ, 21 ᱛᱟᱹᱨᱤᱠᱷ ᱯᱚᱨᱮᱧ ᱯᱷᱨᱤ ᱧᱚᱜᱚᱜᱼᱟ, ᱤᱱᱟᱹ ᱯᱚᱨᱮ ᱦᱟᱸᱜ ᱡᱚᱛᱚ ᱠᱚᱢᱮᱱᱴ ᱦᱟᱸᱜ ᱦᱟᱹᱨ ᱥᱟᱢᱴᱟᱣ ᱦᱩᱭᱩᱜᱼᱟ᱾ ᱟᱪᱪᱷᱟ, ᱨᱚᱜᱷᱩᱱᱟᱛᱷ ᱴᱩᱰᱩ, ᱵᱮᱥ ᱫᱟᱫᱟ, ᱱᱤᱭᱟᱹ ᱫᱷᱟᱣ ᱫᱚ ᱪᱟᱹᱨᱩᱯᱟᱹᱲᱤ ᱥᱯᱳᱨᱴᱥ ᱴᱤᱢ ᱦᱤᱡᱩᱜ ᱠᱟᱱᱟ ᱥᱮ ᱵᱟᱝᱜᱮ? ᱟᱨ ᱦᱤᱡᱩᱜ ᱠᱷᱟᱱᱮᱢ ᱢᱟᱲᱟᱝ ᱨᱮ ᱞᱟᱹᱭ ᱢᱮ, ᱟᱢ ᱥᱟᱶ ᱧᱮᱯᱮᱞ ᱥᱟᱱᱟᱧ ᱠᱟᱱᱟ᱾ ᱯᱷᱨᱚᱢ ᱵᱤᱥᱚᱭ, ᱵᱤᱥᱚᱭ ᱠᱷᱚᱱ ᱠᱤᱱ ᱞᱟᱹᱭᱮᱫᱼᱟ, ᱨᱚᱜᱷᱩᱱᱟᱛᱷ ᱴᱩᱰᱩ᱾ ᱪᱟᱹᱨᱩᱯᱟᱹᱲᱤ ᱥᱯᱳᱨᱴ, ᱩᱭᱦᱟᱹᱨ ᱢᱟᱱᱮ ᱤᱭᱟᱹ ᱥᱩᱞᱟᱹᱭᱯᱟᱲ ᱰᱮᱢ ᱥᱩᱨ ᱵᱟᱥᱟ ᱞᱮᱱ ᱫᱚᱵᱚᱱ᱾ ᱟᱪᱪᱷᱟ᱾ ᱪᱟᱹᱨᱩᱯᱟᱹᱲᱤ᱾ ᱵᱟᱥᱟ ᱦᱩᱭ ᱞᱮᱱᱟ ᱚᱸᱰᱮ ᱪᱟᱹᱨᱩᱯᱟᱹᱲᱤ, ᱚᱸᱰᱮ ᱫᱩᱞᱟᱹᱴ ᱠᱚ ᱫᱟᱬᱟ ᱵᱟᱲᱟ ᱵᱚᱱ ᱪᱟᱞᱟᱣ ᱞᱮᱱ ᱫᱚ᱾ ᱥᱩᱞᱟᱹᱭᱯᱟᱲ ᱵᱚᱱ ᱪᱟᱞᱟᱣ, ᱚᱸᱰᱮ ᱢᱤᱫᱴᱟᱝ ᱠᱚᱢᱮᱰᱤ ᱵᱚᱱ ᱥᱩᱴᱤᱝ ᱠᱮᱫ ᱫᱚ᱾ ᱦᱳᱭ, ᱦᱳᱭ᱾ ᱡᱟᱹᱦᱩ, ᱟᱫᱚ ᱱᱤᱭᱟᱹ ᱫᱷᱟᱣ ᱯᱞᱟᱱ ᱦᱟᱸᱜ ᱱᱚᱜᱼᱚ ᱱᱚᱝᱠᱟ ᱚᱠᱛᱚ ᱨᱮᱜᱮ ᱵᱚᱱ ᱪᱟᱞᱟᱣ ᱞᱮᱱ᱾ ᱱᱤᱭᱟᱹ ᱫᱷᱟᱣ ᱵᱟᱹᱞᱤᱧ ᱪᱟᱞᱟᱣ ᱫᱟᱲᱮᱭᱟᱜᱼᱟ, ᱢᱟᱲᱟᱝ ᱨᱮᱞᱤᱧ ᱞᱟᱹᱭᱮᱫᱼᱟ, ᱪᱮᱫᱟᱜ ᱥᱮ ᱱᱚᱜᱼᱚ ᱱᱚᱝᱠᱟ ᱵᱤᱡᱤ ᱵᱷᱤᱛᱤᱨ ᱨᱮ ᱱᱤᱭᱟᱹ ᱫᱷᱟᱣ ᱥᱤᱰᱩᱞ ᱵᱚᱫᱚᱞ ᱮᱱᱟ᱾ ᱟᱪᱪᱷᱟ, ᱥᱩᱨᱟᱹᱭ ᱦᱟᱸᱥᱫᱟ, ᱥᱟᱹᱜᱩᱱ ᱡᱚᱦᱟᱨ ᱵᱟᱦᱫᱩ ᱫᱟ, ᱨᱟᱱᱚ ᱦᱤᱞᱤ, ᱤᱧᱤᱧ ᱢᱮᱱᱮᱫᱼᱟ ᱫᱚ ᱥᱴᱩᱰᱤᱭᱳ ᱥᱚᱝ ᱟᱵᱚ ᱠᱚ ᱛᱟᱞᱟᱨᱮ ᱟᱹᱜᱩᱭ ᱵᱤᱱ, ᱤᱧ ᱜᱮ ᱡᱷᱟᱲᱠᱷᱚᱸᱰ ᱫᱤᱥᱚᱢ ᱫᱷᱟᱲᱵᱷᱩᱝᱲᱤ ᱜᱚᱲ ᱡᱟᱯᱟᱜ ᱥᱚᱨᱚᱜᱽ ᱜᱷᱩᱴᱩ ᱠᱷᱚᱱ ᱠᱤᱱ ᱞᱟᱹᱭ ᱠᱮᱜᱼᱟ᱾ ᱟᱨᱦᱚᱸ ᱥᱴᱩᱰᱤᱭᱳ ᱥᱚᱝ ᱟᱸᱡᱚᱢ ᱥᱟᱱᱟᱭᱮᱫ ᱜᱮᱭᱟ᱾ ᱥᱴᱩᱰᱤᱭᱳ ᱥᱚᱝ ᱱᱤᱛ ᱨᱮᱫᱚ ᱵᱟᱝ ᱦᱤᱡᱩᱜᱼᱟ, ᱦᱮᱡ ᱠᱷᱟᱱ ᱦᱤᱡᱩᱜᱼᱟ ᱛᱟᱭᱚᱢ ᱵᱤᱫᱟᱹᱞ ᱦᱟᱸᱜ᱾ ᱪᱮᱫᱟᱜ ᱢᱤᱫᱴᱟᱝ ᱞᱤᱧ ᱞᱟᱹᱭᱟ ᱦᱤᱡᱩᱜᱼᱟ ᱜᱟᱯᱟ ᱢᱮᱭᱟᱝ ᱟᱨ ᱱᱟᱛᱮ ᱵᱟᱹᱱᱩᱜ, ᱥᱮ ᱵᱟᱝ? ᱦᱤᱡᱩᱜᱼᱟ ᱛᱟᱭᱚᱢ ᱵᱤᱫᱟᱹᱞ ᱦᱤᱡᱩᱜᱼᱟ, ᱱᱤᱛ ᱨᱮᱫᱚ ᱵᱟᱝᱟ, ᱱᱤᱭᱟᱹ ᱠᱟᱛᱷᱟ ᱜᱮ᱾ ᱟᱪᱪᱷᱟ, ᱥᱟᱢ ᱵᱟᱥᱠᱮ ᱟᱹᱰᱤ ᱱᱟᱯᱟᱭ, ᱱᱚᱣᱟᱯᱚᱲᱟ ᱡᱚᱲᱮᱥᱚᱨ ᱞᱳᱦᱟᱯᱚᱲᱟ ᱠᱷᱚᱱ ᱠᱤᱱ ᱞᱟᱹᱭᱮᱜᱼᱟ᱾ ᱞᱳᱦᱟᱯᱟᱲᱟ, ᱞᱳᱦᱟᱯᱟᱲᱟ ᱡᱟᱯᱟᱜ, ᱱᱚᱜᱼᱚᱭ ᱱᱚᱰᱮ ᱞᱳᱦᱟᱯᱟᱲᱟ ᱠᱷᱚᱡ ᱦᱚᱸ ᱟᱹᱰᱤ ᱟᱹᱰᱤ ᱥᱟᱨᱦᱟᱣ᱾ ᱟᱪᱪᱷᱟ, ᱵᱤᱠᱨᱚᱢ ᱥᱚᱨᱮᱱ, ᱫᱟᱫᱟ ᱟᱨ ᱦᱤᱞᱤ ᱥᱟᱹᱜᱩᱱ ᱡᱚᱦᱟᱨ, ᱵᱟᱫᱟᱢ ᱯᱟᱦᱟᱲ ᱠᱷᱚᱱ ᱵᱤᱠᱨᱚᱢ ᱥᱚᱨᱮᱱ ᱠᱤᱱ ᱞᱟᱹᱭᱮᱜᱼᱟ, ᱵᱟᱫᱟᱢ ᱯᱟᱦᱟᱲ᱾ ᱵᱟᱫᱟᱢ ᱯᱟᱦᱟᱲ, ᱱᱚᱣᱟ ᱫᱚ ᱵᱷᱚᱸᱡᱽ ᱫᱤᱥᱚᱢ ᱨᱮᱱᱟᱜ ᱵᱟᱫᱟᱢ ᱯᱟᱦᱟᱲ᱾ ᱵᱮᱴᱨᱤ ᱰᱟᱣᱩᱱᱚᱜ ᱠᱟᱱᱟ ᱵᱤᱴᱤ, ᱵᱮᱴᱨᱤ ᱰᱟᱣᱩᱱᱚᱜ ᱠᱟᱱ ᱫᱚ᱾ ᱳᱭ, ᱳᱭ, ᱵᱮᱴᱨᱤ ᱰᱟᱣᱩᱱᱚᱜ ᱠᱟᱱ ᱫᱚ᱾ ᱮᱭ, ᱮᱭ᱾ ᱵᱮᱴᱨᱤ ᱰᱟᱣᱩᱱᱚᱜ ᱠᱟᱱ ᱫᱚ᱾ ᱦᱟᱱᱛᱮ ᱠᱚᱭᱚᱜ ᱢᱮ, ᱥᱤᱫᱷᱟᱹ ᱧᱚᱜᱚᱜ ᱢᱮ, ᱥᱤᱫᱷᱟᱹ ᱧᱚᱜᱚᱜ ᱢᱮ, ᱵᱮᱴᱨᱤ ᱰᱟᱣᱩᱱᱚᱜ ᱠᱟᱱᱟ᱾ ᱟᱞᱚᱢ ᱰᱟᱣᱩᱱ ᱦᱟᱛᱟᱲᱟ, ᱦᱟᱯᱮ ᱵᱚᱱ ᱪᱟᱵᱟ ᱤᱫᱤᱭᱟ ᱟᱨ ᱠᱟᱹᱴᱤᱡ᱾ ᱨᱟᱛᱟᱭ ᱵᱮᱥᱨᱟ, ᱦᱮᱸ, ᱟᱹᱰᱤ ᱪᱚᱨᱚᱠ, ᱟᱹᱰᱤ ᱪᱚᱨᱚᱠ ᱟᱲᱟᱝ ᱛᱟᱵᱤᱱ, ᱥᱴᱩᱰᱤᱭᱳ ᱨᱮᱠᱚᱨᱰᱤᱝ ᱥᱮᱨᱮᱧ ᱵᱤᱱ ᱟᱹᱜᱩᱭᱟ ᱢᱮᱱᱛᱮ ᱟᱞᱮ ᱥᱟᱱᱟᱢ ᱵᱷᱚᱸᱡᱽ ᱫᱤᱥᱚᱢ ᱠᱚᱲᱟ ᱠᱚᱞᱮ ᱴᱷᱟᱹᱣᱠᱟᱹ ᱠᱮᱜᱼᱟ᱾ ᱟᱪᱪᱷᱟ, ᱟᱪᱪᱷᱟ, ᱵᱷᱚᱸᱡᱽ ᱫᱤᱥᱚᱢ ᱠᱚᱲᱟ ᱠᱚ ᱴᱷᱟᱹᱣᱠᱟᱹ ᱠᱮᱜᱼᱟ᱾ ᱵᱤᱴᱤ, ᱪᱮᱫ ᱠᱚ ᱞᱟᱹᱭᱮᱜᱼᱟ ᱚᱸᱰᱮ ᱟᱸᱡᱚᱢ ᱢᱮ᱾ ᱵᱷᱚᱸᱡᱽ ᱫᱤᱥᱚᱢ ᱠᱚᱲᱟ ᱠᱚ ᱴᱷᱟᱹᱣᱠᱟᱹ ᱠᱟᱜᱼᱟ, ᱵᱩᱡᱷᱟᱹᱣ, ᱡᱮ ᱥᱴᱩᱰᱤᱭᱳ ᱥᱮᱨᱮᱧ ᱠᱚ ᱠᱷᱚᱡᱚᱜ ᱠᱟᱱᱟ᱾ ᱟᱫᱚ ᱦᱟᱸᱜ ᱵᱤᱴᱤ ᱜᱮ ᱥᱮᱨᱮᱧ ᱟᱸᱡᱚᱢ ᱟᱵᱚᱱᱟᱭ᱾ ᱢᱟᱥᱮ ᱥᱮᱨᱮᱧ ᱜᱚᱫ ᱠᱟᱜ ᱢᱮ᱾ ᱢᱤᱫᱴᱮᱡ ᱥᱮᱨᱮᱧ ᱜᱚᱫ ᱠᱟᱜ ᱢᱮ᱾ ᱦᱮᱸ? ᱥᱮᱨᱮᱧᱟᱢ? ᱵᱟᱢ ᱥᱮᱨᱮᱧᱟ? ᱢᱤᱫᱴᱮᱡ ᱦᱩᱰᱤᱧ ᱧᱚᱜ ᱵᱟᱢ ᱥᱮᱨᱮᱧᱟ? ᱥᱮᱨᱮᱧᱟᱢ? ᱵᱟᱭ ᱥᱮᱨᱮᱧᱟᱭ᱾ ᱟᱪᱪᱷᱟ, ᱛᱟᱭᱚᱢ ᱵᱤᱫᱟᱹᱞ ᱦᱟᱸᱜ, ᱴᱷᱤᱠ ᱜᱮᱭᱟ᱾ ᱟᱪᱪᱷᱟ, ᱡᱤᱭᱟᱹᱲ ᱡᱷᱟᱨᱱᱟ ᱚᱯᱷᱤᱥᱤᱭᱟᱞ, ᱵᱤ ᱫᱟ, ᱥᱟᱠᱨᱟᱛ ᱯᱚᱨᱚᱵᱽ ᱨᱮ ᱵᱩᱰᱷᱤ ᱠᱩᱢᱵᱟᱹ ᱪᱮᱫ ᱠᱷᱟᱹᱛᱤᱨ ᱵᱚᱱ ᱟᱛᱨᱟ? ᱯᱞᱤᱡ ᱨᱤᱯᱞᱟᱭ ᱵᱤᱱ᱾ ᱱᱚᱜᱼᱚᱭ ᱢᱤᱫᱴᱟᱝ ᱟᱹᱰᱤ ᱪᱚᱨᱚᱠ ᱠᱟᱛᱷᱟ ᱵᱤᱴᱤ, ᱦᱟᱯᱮ, ᱦᱟᱯᱮ, ᱱᱟᱥᱮᱱᱟᱜ ᱟᱹᱰᱤ ᱪᱚᱨᱚᱠ ᱠᱟᱛᱷᱟ ᱠᱚ ᱞᱟᱹᱭ ᱠᱮᱜᱼᱟ, ᱵᱩᱰᱷᱤ ᱠᱩᱢᱵᱟᱹ ᱟᱛᱟᱨ᱾ ᱱᱚᱣᱟ ᱦᱚᱸ ᱟᱹᱞᱤᱧ ᱞᱤᱧ ᱞᱟᱹᱭᱟ ᱛᱤᱱᱟᱹᱜ ᱴᱷᱤᱠᱚᱜᱼᱟ ᱵᱷᱩᱞᱩᱜᱼᱟ, ᱱᱚᱣᱟ ᱦᱚᱸ ᱟᱯᱮ ᱪᱮᱛᱟᱱ ᱨᱮᱜᱮ ᱞᱤᱧ ᱟᱲᱟᱜᱮᱜᱼᱟ᱾ ᱠᱚᱢᱮᱱᱴ ᱠᱟᱛᱮᱫ ᱵᱟᱲᱟᱭ ᱦᱚᱪᱚ ᱞᱤᱧ ᱯᱮ, ᱵᱩᱰᱷᱤ ᱠᱩᱢᱵᱟᱹ ᱪᱮᱫ ᱠᱷᱟᱹᱛᱤᱨ ᱠᱚ ᱟᱛᱟᱨᱮᱜᱼᱟ? ᱟᱨ ᱡᱟᱦᱟᱸᱭ ᱠᱚᱵᱚᱱ ᱵᱟᱲᱟᱭᱟ ᱥᱟᱶᱛᱟ ᱫᱚᱨᱚᱫᱤᱭᱟᱹ ᱟᱨ ᱵᱟᱝ ᱥᱩᱥᱟᱹᱨᱤᱭᱟᱹ ᱠᱚ ᱢᱮᱱᱟᱜ ᱠᱚ ᱛᱟᱵᱚᱱᱟ, ᱟᱨ ᱵᱟᱝ ᱯᱩᱨᱩᱫᱷᱩᱞ ᱦᱟᱯᱲᱟᱢ ᱠᱚ ᱡᱟᱦᱟᱸᱭ ᱠᱚᱜᱮ ᱦᱟᱸᱜ ᱱᱚᱣᱟ ᱠᱚᱢᱮᱱᱴ ᱠᱚᱵᱚᱱ ᱧᱮᱞᱮᱫ ᱛᱟᱵᱚᱱᱟ, ᱱᱚᱣᱟ ᱵᱷᱤᱰᱤᱭᱳ ᱠᱚᱢᱮᱱᱴ ᱠᱟᱛᱮᱫ ᱵᱟᱲᱟᱭ ᱦᱚᱪᱚ ᱞᱤᱧ ᱯᱮ, ᱪᱮᱫ ᱠᱷᱟᱹᱛᱤᱨ ᱵᱩᱰᱷᱤ ᱠᱩᱢᱵᱟᱹ ᱥᱟᱠᱨᱟᱛ ᱯᱚᱨᱚᱵᱽ ᱨᱮᱠᱚ ᱟᱛᱟᱨᱮᱜᱼᱟ? ᱟᱹᱰᱤ ᱪᱚᱨᱚᱠ ᱠᱩᱠᱞᱤ ᱠᱟᱱᱟ᱾ ᱦᱳᱭ᱾ ᱟᱨ ᱱᱚᱣᱟ ᱟᱹᱞᱤᱧ ᱦᱚᱸ ᱱᱚᱣᱟ ᱢᱟᱱᱮ ᱢᱟᱭᱤᱱᱰ ᱨᱮᱞᱤᱧ ᱫᱚᱦᱚ ᱩᱛᱟᱹᱨ ᱠᱮᱜᱼᱟ᱾ ᱱᱚᱣᱟ ᱪᱮᱛᱟᱱ ᱨᱮ ᱦᱟᱸᱜ ᱫᱩᱥᱨᱟᱹ ᱫᱷᱟᱣ ᱛᱮ ᱚᱠᱚᱭ ᱠᱚ ᱦᱟᱸᱜ ᱪᱮᱫ ᱨᱤᱯᱞᱟᱭ ᱠᱚ ᱮᱢᱮᱜᱼᱟ, ᱚᱱᱟ ᱠᱚᱵᱚᱱ ᱧᱮᱞᱟ ᱦᱟᱸᱜ, ᱟᱸᱡᱚᱢ ᱫᱟᱲᱮᱭᱟᱜᱼᱟ ᱵᱚᱱ᱾ ᱵᱩᱰᱷᱤ ᱠᱩᱢᱵᱟᱹ ᱪᱮᱫ ᱠᱷᱟᱹᱛᱤᱨ ᱠᱚ ᱟᱛᱟᱨᱮᱜᱼᱟ? ᱟᱹᱰᱤ ᱵᱷᱟᱹᱜᱤ, ᱟᱹᱰᱤ ᱢᱟᱱᱮ ᱵᱤᱴᱤ ᱠᱚᱥᱪᱮᱱ᱾ ᱨᱤᱯᱞᱟᱭ ᱮᱢᱮᱫ ᱛᱟᱠᱚᱣᱟ᱾ ᱵᱤᱴᱤ? ᱨᱤᱯᱞᱟᱭ ᱢᱮ᱾ ᱢᱚᱧᱡᱩᱨᱤ ᱢᱤᱞᱚᱱ, ᱢᱚᱧᱡᱩᱨᱤ ᱢᱤᱞᱚᱱ ᱱᱚᱰᱮ ᱳᱭᱮᱥᱴ ᱵᱮᱝᱜᱚᱞ ᱱᱚᱭᱟᱜᱨᱟᱢ ᱵᱟᱞᱤᱜᱟᱹᱰᱤᱭᱟᱹ ᱠᱷᱩᱲᱤᱠᱟ, ᱡᱩᱫᱤ ᱡᱟᱦᱟᱸ ᱛᱤᱥ ᱦᱤᱡᱩᱜ ᱟᱹᱵᱤᱱ ᱛᱟᱦᱚᱞᱮ ᱢᱟᱲᱟᱝ ᱨᱮ ᱟᱯᱰᱮᱴ ᱞᱟᱹᱭ ᱵᱤᱱ, ᱡᱚᱦᱟᱨ ᱜᱮ᱾ ᱵᱟᱞᱤᱜᱟᱹᱰᱤᱭᱟᱹ ᱠᱷᱩᱲᱤᱠᱟ, ᱵᱟᱞᱤᱜᱟᱹᱰᱤᱭᱟᱹ ᱢᱟ ᱪᱟᱞᱟᱣ ᱠᱟᱛᱮ ᱦᱟᱴ ᱠᱚᱨᱮ ᱞᱮ ᱥᱩᱴᱤᱝ ᱠᱮᱜᱼᱟ᱾ ᱟᱯᱰᱮᱴ ᱦᱚᱸᱞᱤᱧ ᱟᱲᱟᱜ ᱞᱮᱜᱼᱟ, ᱤᱱᱟᱹ ᱢᱟᱲᱟᱝ ᱦᱤᱞᱳᱜ ᱜᱮ ᱥᱩᱴᱤᱝ ᱮᱜᱼᱟ ᱞᱮ ᱱᱚᱛᱮ, ᱩᱠᱩᱨ ᱵᱟᱹᱵᱤᱱ ᱦᱮᱡ ᱞᱮᱱᱟ ᱟᱹᱵᱤᱱ ᱢᱟ᱾ ᱡᱟᱦᱟᱸ ᱜᱚᱫ ᱟᱠᱟᱱ ᱜᱮ ᱢᱚᱧᱡᱩᱨᱤ ᱢᱤᱞᱚᱱ, ᱡᱟᱦᱟᱸ ᱜᱚᱫ ᱟᱠᱟᱱ ᱡᱮ ᱟᱜᱟᱢ ᱫᱤᱱ ᱨᱮ ᱡᱟᱦᱟᱸ ᱛᱤᱥ ᱞᱤᱧ ᱪᱟᱞᱟᱜᱼᱟ, ᱧᱮᱯᱮᱞ ᱦᱩᱭᱩᱜᱼᱟ ᱱᱤᱦᱟᱹᱛᱤ᱾ ᱵᱤᱴᱤ ᱰᱟᱣᱩᱱ ᱱᱟ ᱵᱮᱴᱨᱤ, ᱵᱮᱴᱨᱤ ᱰᱟᱣᱩᱱ ᱱᱟ ᱵᱤᱴᱤᱭᱟᱜ, ᱪᱟᱵᱟᱭᱮᱱᱟ ᱱᱩᱭᱟᱜ ᱫᱚ᱾ ᱟᱪᱪᱷᱟ, ᱱᱩᱭ ᱫᱚ ᱞᱟᱸᱫᱟᱭᱟ, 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 ᱵᱟᱹᱭ ᱵᱟᱹᱭ ᱛᱮ ᱟᱫᱚ ᱰᱟᱣᱩᱱ ᱤᱫᱤᱜᱼᱟ᱾ ᱴᱷᱤᱠ ᱜᱮᱭᱟ ᱵᱤᱴᱤ, ᱴᱷᱤᱠ ᱜᱮᱭᱟ᱾ ᱟᱫᱚ ᱵᱤᱴᱤ ᱫᱚ ᱜᱤᱫᱽᱨᱟᱹ ᱦᱚᱲ ᱠᱟᱱᱟᱭ, ᱩᱱᱟᱹᱜ ᱯᱮᱥᱮᱱᱥ ᱵᱟᱹᱱᱩᱜᱼᱟ᱾ 20 ᱢᱤᱱᱤᱴ ᱦᱩᱭᱮᱱ ᱜᱮᱭᱟ ᱥᱮ, ᱩᱱᱤ ᱦᱚᱸᱭ ᱟᱹᱲᱤᱥᱚᱜᱼᱟᱭ᱾ ᱟᱵᱚ ᱥᱮᱬᱟ ᱦᱚᱲ 20 ᱢᱤᱱᱤᱴ ᱠᱟᱛᱷᱟ ᱟᱸᱡᱚᱢ ᱵᱟᱲᱟ ᱛᱮᱜᱮ ᱠᱚ ᱟᱹᱲᱤᱥᱚᱜ ᱛᱮᱠᱚ ᱵᱟᱹᱜᱤ ᱦᱚᱴᱚᱣᱟᱜ ᱠᱚ, ᱵᱷᱤᱰᱤᱭᱳ ᱥᱠᱤᱯ ᱟᱠᱚ, ᱵᱟᱠᱷᱟᱡ ᱠᱚ ᱧᱮᱞ ᱯᱟᱨᱚᱢ ᱜᱚᱫ ᱠᱟᱜᱼᱟ ᱠᱚ ᱢᱟᱲᱟᱝ ᱜᱚᱫ᱾ ᱟᱨ ᱠᱟᱹᱴᱤᱡ ᱛᱟᱞᱟᱝ ᱦᱮᱱᱟᱜᱼᱟ ᱱᱟᱥᱮᱱᱟᱜ᱾ ᱛᱚ ᱜᱨᱟᱢ ᱥᱚᱢᱵᱟᱫ ᱵᱮᱥ ᱜᱚᱢᱠᱮ ᱡᱚᱦᱟᱨ ᱜᱮ, ᱥᱟᱠᱨᱟᱛ ᱨᱮ ᱥᱟᱠᱨᱟᱛ ᱠᱚᱢᱮᱰᱤ ᱵᱮᱱᱟᱣ ᱵᱤᱱ᱾ ᱵᱟᱜᱮᱰᱤᱦᱤ, ᱵᱟᱹᱫᱽᱯᱟᱞᱥᱟ, ᱵᱚᱦᱚᱲᱫᱟ, ᱢᱚᱭᱩᱨᱵᱷᱚᱸᱡᱽ, ᱳᱰᱤᱥᱟ ᱠᱷᱚᱱ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱥᱟᱠᱨᱟᱛ ᱨᱮ ᱥᱟᱠᱨᱟᱛ ᱠᱚᱢᱮᱰᱤ᱾ ᱞᱚᱠᱷᱚᱱ ᱛᱤᱨᱮ, ᱞᱚᱠᱷᱚᱱ ᱵᱟᱹᱵᱩ, ᱫᱤᱠᱩ ᱠᱚᱣᱟᱜ ᱵᱟᱦᱟ ᱥᱚᱦᱨᱟᱭ ᱨᱮ ᱪᱷᱩᱴᱤ ᱢᱮᱱᱟᱜᱼᱟ ᱠᱷᱟᱱ ᱟᱹᱫᱤᱵᱟᱹᱥᱤ ᱵᱟᱦᱟ ᱥᱚᱦᱨᱟᱭ ᱨᱮ ᱪᱮᱫᱟᱜ ᱪᱷᱩᱴᱤ ᱵᱟᱹᱱᱩᱜᱼᱟ? ᱚᱠᱚᱭᱟᱜ ᱵᱷᱩᱞ ᱤᱫᱤ ᱠᱟᱛᱮ ᱱᱚᱣᱟ ᱫᱚ ᱟᱹᱰᱤ ᱫᱩᱠ ᱵᱩᱡᱷᱟᱹᱜᱼᱟ᱾ ᱱᱚᱣᱟ ᱢᱟ ᱟᱹᱰᱤ ᱫᱩᱠ ᱵᱩᱡᱷᱟᱹᱜᱼᱟ, ᱥᱟᱹᱨᱤ ᱠᱟᱛᱷᱟ ᱜᱮᱵᱤᱱ ᱞᱟᱹᱭ ᱠᱮᱜᱼᱟ᱾ ᱟᱫᱚ ᱪᱮᱫ ᱵᱚᱱ ᱪᱤᱠᱟᱹ ᱫᱟᱲᱮᱭᱟᱜᱼᱟ? ᱟᱹᱞᱤᱧ ᱪᱮᱫ ᱦᱚᱸ ᱵᱟᱹᱞᱤᱧ ᱪᱤᱠᱟᱹ ᱫᱟᱲᱮᱭᱟᱜᱼᱟ, ᱟᱹᱞᱤᱧᱟᱜ ᱦᱟᱛ ᱨᱮ ᱵᱟᱹᱱᱩᱜ ᱠᱟᱜᱼᱟ ᱱᱚᱣᱟ ᱪᱷᱩᱴᱤ ᱯᱟᱨᱟᱵᱽ ᱠᱚ᱾ ᱟᱪᱪᱷᱟ, ᱵᱟᱠᱷᱟᱡ ᱫᱚᱞᱤᱧ ᱪᱷᱩᱴᱤ ᱜᱚᱫ ᱠᱮᱭᱟ᱾ ᱪᱚᱱᱫᱨᱚ ᱢᱳᱦᱚᱱ ᱦᱮᱢᱵᱨᱚᱢ, ᱥᱚᱨᱮᱱ, ᱢᱟ ᱠᱚᱢᱮᱱᱴ ᱢᱟ ᱵᱟᱝ ᱪᱟᱵᱟᱜ ᱠᱟᱱ ᱫᱚ, ᱟᱹᱰᱤ ᱰᱷᱮᱨ ᱠᱚ ᱠᱚᱢᱮᱱᱴ ᱠᱮᱫ ᱫᱚ᱾ ᱟᱪᱪᱷᱟ, ᱪᱚᱱᱫᱨᱚ ᱢᱳᱦᱚᱱ ᱦᱮᱢᱵᱨᱚᱢ, ᱥᱚᱨᱮᱱ ᱮᱱᱴᱟᱨᱴᱮᱱᱢᱮᱱᱴ ᱫᱟᱫᱟ ᱟᱨ ᱦᱤᱞᱤ ᱥᱳᱥᱟᱞ ᱢᱤᱰᱤᱭᱟ ᱛᱮ ᱟᱹᱰᱤ ᱢᱟᱨᱟᱝ ᱵᱤᱱ ᱞᱟᱦᱟ ᱟᱠᱟᱱᱟ, ᱟᱹᱰᱤ ᱱᱟᱯᱟᱭ ᱜᱮ᱾ ᱟᱵᱚ ᱠᱚ ᱢᱳᱴᱤᱵᱷᱮᱴ ᱠᱚᱵᱤᱱ, ᱫᱤᱥᱚᱢ ᱠᱚ ᱨᱮ ᱪᱟᱹᱞᱩ ᱟᱠᱟᱱ ᱦᱤᱥᱟᱹᱵ ᱛᱮ ᱢᱤᱞᱚᱱ ᱵᱟᱡᱟᱨ ᱛᱤᱠᱤ ᱪᱷᱚᱞᱟ, ᱢᱤᱞᱚᱱ ᱵᱟᱡᱟᱨ ᱛᱤᱠᱤ ᱪᱷᱚᱞᱟ, ᱪᱷᱚᱠᱟ ᱯᱚᱞᱟ, ᱪᱷᱚᱠᱟ ᱯᱚᱞᱟ ᱨᱮᱭᱟᱜ ᱠᱚᱢᱮᱰᱤ ᱵᱷᱤᱰᱤᱭᱳ ᱟᱹᱜᱩᱭ ᱵᱤᱱ᱾ ᱟᱹᱞᱤᱧ ᱜᱮ ᱯᱷᱨᱚᱢ ᱨᱟᱭᱨᱚᱝᱯᱩᱨ ᱞᱟᱭᱤᱵᱷ ᱢᱚᱞᱚᱨ ᱡᱚᱦᱟᱨ᱾ ᱟᱪᱪᱷᱟ, ᱟᱪᱪᱷᱟ᱾ ᱡᱚᱦᱟᱨ᱾ ᱟᱨᱟᱨᱯᱩᱨ ᱫᱚ ᱨᱟᱭᱨᱚᱝᱯᱩᱨ ᱜᱮ ᱪᱮᱫ ᱪᱚᱝ ᱦᱟᱸᱜ᱾ ᱱᱚᱰᱮ ᱠᱤᱱ ᱞᱟᱹᱭ ᱠᱮᱜᱼᱟ ᱢᱤᱞᱚᱱ ᱵᱟᱡᱟᱨ ᱛᱤᱠᱤ ᱪᱷᱚᱞᱟ ᱪᱷᱚᱠᱟ ᱯᱚᱞᱟ᱾ ᱟᱪᱪᱷᱟ, ᱪᱟᱠᱷᱟ ᱯᱚᱞᱟ, ᱪᱟᱠᱷᱟ ᱯᱚᱞᱟ᱾ ᱟᱹᱰᱤ ᱟᱹᱰᱤ ᱥᱟᱨᱦᱟᱣ, ᱟᱹᱰᱤ ᱵᱷᱟᱹᱜᱤ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱟᱪᱪᱷᱟ, ᱢᱟᱫᱷᱚ ᱦᱟᱸᱥᱫᱟ, ᱵᱮᱥ ᱫᱟ ᱦᱤᱞᱳᱜ ᱥᱟᱠᱨᱟᱛ ᱯᱚᱨᱚᱵᱽ ᱫᱚ ᱛᱤᱥ ᱟᱯᱮ ᱫᱚ? 13 ᱟᱨ 14 ᱞᱟᱹᱭ ᱛᱚᱨᱟᱭ ᱢᱮ, ᱤᱧᱤᱧ ᱞᱟᱹᱭᱮᱜᱼᱟ, ᱟᱢ ᱞᱟᱹᱭ ᱛᱚᱨᱟᱭ ᱢᱮ᱾ 13, 14᱾ ᱞᱚᱜᱚᱱ ᱞᱚᱜᱚᱱ ᱯᱟᱲᱦᱟᱣ ᱦᱩᱭᱩᱜᱼᱟ, 22 ᱢᱤᱱᱤᱴ ᱦᱩᱭᱮᱱ ᱜᱮᱭᱟ᱾ 13 ᱫᱚ ᱵᱟᱹᱣᱰᱤ ᱟᱨ 14 ᱫᱚ ᱯᱟᱨᱟᱵᱽ᱾ ᱤᱧ ᱜᱮ ᱢᱟᱫᱷᱚ ᱦᱟᱸᱥᱫᱟ, ᱟᱹᱛᱩ ᱞᱳᱣᱟᱲᱤ ᱛᱤᱨᱤᱝ ᱵᱞᱚᱠ ᱠᱷᱚᱱ ᱟᱹᱛᱩ ᱵᱟᱹᱦᱩ ᱠᱩᱲᱤ ᱵᱩᱰᱷᱤ ᱜᱟᱹᱲᱤ ᱠᱚᱢᱮᱰᱤ ᱵᱷᱤᱰᱤᱭᱳ ᱵᱮᱱᱟᱣ ᱵᱤᱱ᱾ ᱟᱪᱪᱷᱟ, ᱟᱹᱛᱩ ᱵᱟᱹᱦᱩ ᱠᱩᱲᱤ ᱵᱩᱰᱷᱤ ᱜᱟᱹᱲᱤ ᱠᱚᱢᱮᱰᱤ᱾ ᱟᱪᱪᱷᱟ, ᱟᱹᱰᱤ ᱥᱟᱨᱦᱟᱣ᱾ ᱧᱮᱞᱟᱵᱚᱱ, ᱟᱹᱰᱤ ᱵᱷᱟᱹᱜᱤ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱴᱷᱤᱠ ᱜᱮᱭᱟ᱾ ᱟᱪᱪᱷᱟ, ᱚᱢᱤᱛ ᱵᱟᱥᱠᱮ, ᱫᱟᱫᱟ, ᱪᱮᱫᱟᱜ ᱵᱟᱹᱦᱩ ᱠᱩᱲᱤ ᱫᱚ ᱱᱟᱦᱮᱞ ᱵᱟᱠᱚ ᱥᱟᱵᱟ? ᱱᱚᱣᱟ ᱟᱹᱰᱤ ᱢᱟᱨᱟᱝ ᱠᱩᱠᱞᱤ ᱠᱟᱱᱟ, ᱱᱚᱣᱟ ᱪᱮᱫᱟᱜ ᱵᱟᱹᱦᱩ ᱠᱩᱲᱤ ᱫᱚ ᱱᱟᱦᱮᱞ ᱵᱟᱠᱚ ᱥᱟᱵᱟ? ᱱᱚᱣᱟ ᱦᱚᱸ ᱚᱠᱚᱭ ᱠᱚᱵᱚᱱ ᱵᱟᱲᱟᱭ ᱞᱮᱠᱟᱱ ᱠᱚ ᱵᱚᱱ ᱠᱚᱢᱮᱱᱴᱟ, ᱛᱮᱞᱟ, ᱪᱮᱫ ᱠᱷᱟᱹᱛᱤᱨ ᱵᱟᱹᱦᱩ ᱠᱩᱲᱤ ᱱᱟᱦᱮᱞ ᱵᱟᱝ ᱠᱚ ᱥᱟᱵᱟ? ᱟᱪᱪᱷᱟ, ᱴᱷᱤᱠ ᱜᱮᱭᱟ᱾ ᱥᱩᱱᱫᱚᱨ ᱢᱳᱦᱚᱱ ᱦᱮᱢᱵᱨᱚᱢ, ᱫᱟᱫᱟ, ᱠᱟᱨᱴᱩᱱ ᱠᱚᱢᱮᱰᱤ ᱵᱮᱱᱟᱣ ᱵᱤᱱ᱾ ᱟᱪᱪᱷᱟ, ᱠᱟᱨᱴᱩᱱ ᱠᱚᱢᱮᱰᱤ ᱠᱟᱛᱷᱟ ᱱᱤᱛ ᱢᱟ ᱠᱟᱹᱴᱤᱡ ᱞᱤᱧ ᱥᱟᱦᱟ ᱧᱚᱜ ᱟᱠᱟᱱᱟ, ᱧᱮᱞᱟᱵᱚᱱ ᱦᱟᱸᱜ᱾ ᱜᱳᱵᱤᱱᱫᱚ ᱢᱟᱹᱡᱷᱤ, ᱵᱷᱚᱜᱚᱵᱟᱱ ᱰᱮᱠᱳᱨᱮᱥᱚᱱ, ᱦᱚᱨᱤᱪᱚᱱᱫᱚᱱᱯᱩᱨ ᱵᱞᱚᱠ᱾ ᱟᱪᱪᱷᱟ, ᱯᱟᱨᱤᱥ ᱪᱟᱸᱫᱚ ᱚᱯᱷᱤᱥᱤᱭᱟᱞ, ᱟᱹᱰᱤ ᱡᱷᱟᱠᱟᱥ ᱥᱚᱱᱰᱮ ᱛᱟᱞᱟ ᱮᱯᱤᱥᱳᱰ 106 ᱟᱹᱰᱤ ᱢᱚᱡᱟ ᱦᱩᱭᱱᱟ᱾ ᱫᱟᱫᱟ, ᱤᱭᱩᱴᱩᱵᱽ ᱨᱮ ᱵᱷᱤᱰᱤᱭᱳ ᱠᱚ ᱵᱷᱟᱭᱨᱟᱞ ᱞᱟᱹᱜᱤᱫ ᱛᱮ ᱪᱮᱫ ᱠᱚ ᱪᱤᱠᱟᱹ ᱦᱩᱭᱩᱜᱼᱟ? ᱯᱷᱨᱚᱢ ᱜᱷᱟᱴᱥᱤᱞᱟᱹ, ᱡᱷᱟᱲᱠᱷᱚᱸᱰ ᱠᱷᱚᱱ ᱥᱟᱣᱱᱟ ᱢᱩᱨᱢᱩ᱾ ᱱᱚᱰᱮ ᱦᱟᱸᱜ ᱠᱤᱱ ᱞᱟᱹᱭ ᱠᱟᱜᱼᱟ, ᱤᱧ ᱜᱮ ᱤᱭᱩᱴᱩᱵᱽ ᱪᱮᱱᱮᱞ, ᱪᱮᱫ ᱠᱤᱱ ᱚᱞ ᱠᱮᱜᱼᱟ? ᱧᱩᱛᱩᱢ ᱢᱤᱫ ᱵᱮᱲᱟ, ᱢᱤᱫ ᱵᱮᱲᱟ, ᱚᱱᱟᱜᱮ ᱤᱝᱞᱤᱥ ᱛᱮᱠᱤᱱ ᱚᱞᱮᱫ, ᱚᱱᱟᱜᱮ ᱥᱟᱱᱛᱟᱲ ᱛᱮᱠᱤᱱ ᱚᱞ ᱠᱟᱜᱼᱟ᱾ ᱛᱚ ᱟᱹᱰᱤ ᱟᱹᱰᱤ ᱥᱟᱨᱦᱟᱣ, ᱚᱱᱟ ᱤᱭᱩᱴᱩᱵᱽ ᱪᱮᱱᱮᱞ ᱜᱨᱳ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱜᱨᱳ ᱠᱟᱛᱷᱟ ᱟᱹᱰᱤ ᱫᱩᱠ ᱨᱮᱱᱟᱜ ᱠᱟᱛᱷᱟ, ᱟᱹᱞᱤᱧᱟᱜ ᱵᱷᱤᱰᱤᱭᱳ ᱢᱟᱱᱮ ᱵᱟᱝ ᱪᱟᱞᱟᱜ ᱠᱟᱱᱟ, ᱟᱹᱞᱤᱧ ᱴᱮᱱᱥᱚᱱ ᱨᱮ ᱢᱮᱱᱟᱜ ᱞᱤᱧᱟ᱾ ᱟᱨ ᱟᱹᱵᱤᱱᱟᱜ ᱪᱮᱫ ᱠᱟᱛᱷᱟ ᱞᱤᱧ ᱞᱟᱹᱭᱟᱵᱤᱱᱟ? ᱟᱹᱵᱤᱱ ᱡᱩᱫᱤ ᱢᱤᱫᱴᱟᱝ ᱠᱟᱛᱷᱟ ᱞᱤᱧ ᱞᱟᱹᱭᱟᱵᱤᱱᱟ, ᱱᱚᱰᱮ ᱠᱚᱢᱮᱱᱴ ᱨᱮᱠᱚ ᱞᱟᱹᱭᱟ, "ᱟᱹᱵᱤᱱᱟᱜ ᱜᱮ ᱵᱟᱝ ᱪᱟᱞᱟᱜ ᱠᱟᱱ, ᱟᱨ ᱦᱚᱲ ᱫᱚ ᱪᱮᱫ ᱵᱤᱱ ᱢᱮᱛᱟ ᱠᱚ ᱠᱟᱱᱟ?" ᱠᱟᱛᱷᱟ ᱫᱚ ᱦᱩᱭᱩᱜ ᱠᱟᱱᱟ, ᱟᱹᱞᱤᱧᱟᱜ ᱪᱟᱞᱟᱣ ᱠᱷᱚᱱ ᱟᱹᱞᱤᱧ ᱚᱱᱟ ᱨᱮᱱᱟᱜ ᱴᱨᱤᱠ ᱞᱤᱧ ᱞᱟᱹᱭᱟᱯᱮᱭᱟ᱾ ᱟᱹᱞᱤᱧᱟᱜ ᱜᱮ ᱵᱟᱝ ᱪᱟᱞᱟᱜ ᱠᱟᱱᱟ, ᱟᱹᱵᱤᱱ ᱪᱮᱫ ᱞᱤᱧ ᱞᱟᱹᱭᱟᱵᱤᱱᱟ? ᱠᱟᱛᱷᱟ ᱫᱚ ᱦᱩᱭᱩᱜ ᱠᱟᱱᱟ ᱚᱱᱟ, ᱟᱫᱚ ᱠᱟᱹᱢᱤ ᱪᱷᱩᱴᱟᱹᱣ ᱠᱚᱜ ᱵᱤᱱ, ᱯᱟᱞᱮ ᱪᱟᱞᱟᱜ ᱜᱮᱭᱟ, ᱚᱱᱟ ᱟᱥᱟᱛᱮ ᱟᱹᱞᱤᱧ ᱦᱚᱸᱞᱤᱧ ᱪᱷᱩᱴᱟᱹᱣ ᱟᱠᱟᱱᱟ᱾ ᱟᱪᱪᱷᱟ, ᱱᱚᱣᱟ ᱫᱚ ᱵᱟᱝ ᱪᱟᱵᱟᱜᱼᱟ᱾ ᱚᱦᱚ, ᱟᱨ ᱯᱮᱭᱟ ᱯᱩᱱᱭᱟ ᱦᱮᱱᱟᱜᱼᱟ, ᱫᱮᱠᱷᱤ᱾ ᱟᱹᱞᱤᱧᱟᱜ ᱨᱤᱯᱞᱟᱭ, ᱡᱩᱣᱟᱹᱱ ᱠᱚᱲᱟ ᱮᱵᱤᱮᱥ, ᱟᱹᱞᱤᱧᱟᱜ ᱨᱤᱯᱞᱟᱭ ᱮᱢᱚᱜ ᱵᱤᱱ ᱯᱞᱤᱡ, ᱨᱤᱯᱞᱟᱭ ᱦᱚᱸ ᱮᱢ ᱦᱩᱭ ᱠᱟᱜᱼᱟ ᱞᱤᱧ ᱦᱟᱸᱜ᱾ ᱥᱚᱝᱠᱚᱨ ᱦᱟᱸᱥᱫᱟ, ᱫᱟᱫᱟ ᱠᱚᱢᱮᱰᱤ ᱵᱮᱱᱟᱣ ᱵᱤᱱ ᱪᱮ ᱫᱤᱱ ᱜᱮ, ᱱᱤᱥᱪᱤᱛᱯᱩᱨ ᱛᱤᱨᱤᱝ ᱵᱞᱚᱠ ᱠᱷᱚᱱ᱾ ᱟᱹᱰᱤ ᱟᱹᱰᱤ ᱥᱟᱨᱦᱟᱣ᱾ ᱵᱟᱵᱟ ᱮᱱᱴᱟᱨᱴᱮᱱᱢᱮᱱᱴ, ᱵᱟᱱᱟ ᱦᱚᱲ ᱜᱮ ᱟᱹᱰᱤ ᱟᱹᱰᱤ ᱥᱟᱨᱦᱟᱣ ᱜᱚᱲᱚᱢ᱾ ᱟᱨ ᱢᱤᱫᱴᱟᱝ ᱠᱩᱠᱞᱤ, ᱟᱪᱪᱷᱟ ᱢᱟ, ᱡᱟᱦᱮᱨ ᱟᱭᱳ ᱵᱟᱠᱷᱨᱟ ᱦᱚᱲᱟᱜ ᱥᱤᱱ ᱠᱟᱞᱚᱴ ᱪᱮᱫᱟᱜ ᱵᱟᱵᱚ ᱛᱚᱯᱟᱜ ᱮᱫ ᱠᱟᱱᱟ? ᱟᱹᱞᱤᱧ ᱜᱮ ᱵᱟᱵᱟ ᱮᱱᱴᱟᱨᱴᱮᱱᱢᱮᱱᱴ᱾ ᱟᱪᱪᱷᱟ, ᱦᱮᱲᱟᱜ ᱥᱤᱢ ᱠᱟᱞᱚᱴ, ᱦᱮᱲᱟᱜ ᱥᱤᱢ ᱠᱟᱞᱚᱴ ᱪᱮᱫᱟᱜ ᱵᱟᱵᱚᱱ ᱛᱚᱯᱟᱜ ᱠᱟᱱᱟ? ᱱᱚᱣᱟ ᱦᱚᱸ ᱟᱹᱰᱤ ᱢᱟᱨᱟᱝ ᱠᱩᱠᱞᱤ᱾ ᱟᱹᱰᱤ ᱜᱟᱱ ᱠᱩᱠᱞᱤ ᱫᱚ ᱚᱠᱟ ᱨᱮᱱᱟᱜ ᱛᱮᱞᱟ ᱞᱤᱧ ᱮᱢᱟ? ᱟᱹᱞᱤᱧ ᱢᱟ ᱦᱟᱸᱜ ᱡᱟᱦᱟᱸ ᱞᱤᱧ ᱵᱟᱲᱟᱭᱟ ᱤᱱᱟᱹᱜᱮ, ᱵᱟᱝ ᱵᱟᱲᱟᱭᱟᱜ ᱢᱟᱞᱤᱧ ᱞᱟᱹᱭ ᱟᱯᱮ ᱠᱟᱱᱟ᱾ ᱟᱯᱮ ᱠᱚᱜᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱤᱢ ᱠᱟᱞᱚᱴ ᱢᱟᱱᱮ ᱦᱮᱲᱟᱜ ᱥᱤᱢ ᱠᱟᱞᱚᱴ, ᱡᱟᱦᱮᱨ ᱟᱭᱳ ᱵᱟᱠᱷᱨᱟ ᱦᱮᱲᱟᱜ ᱥᱤᱢ ᱠᱟᱞᱚᱴ ᱪᱮᱫᱟᱜ ᱵᱟᱵᱚ ᱛᱚᱯᱟᱜ ᱮ ᱠᱟᱱᱟ? ᱚᱱᱟ ᱞᱟᱹᱭ ᱛᱟᱵᱚᱱ ᱯᱮ ᱱᱤᱦᱟᱹᱛᱤ᱾ ᱫᱩᱞᱟᱹᱲ ᱜᱟᱛᱮ ᱚᱯᱷᱤᱥᱤᱭᱟᱞ ᱵᱤᱴᱤ ᱧᱩᱛᱩᱢ ᱛᱮ ᱪᱮᱫᱟᱜ ᱠᱟᱱᱟ ᱫᱟᱫᱟ, ᱤᱧ ᱜᱮ ᱨᱟᱭᱨᱚᱝᱯᱩᱨ ᱠᱷᱚᱱ᱾ ᱪᱮᱫ ᱠᱟᱱᱟ? ᱵᱟᱦᱟᱨᱟᱱᱤ, ᱵᱟᱦᱟᱨᱟᱱᱤ ᱥᱚᱨᱮᱱ᱾ ᱢᱩᱨᱢᱩ ᱵᱟᱹᱵᱩ, ᱫᱟᱫᱟ ᱦᱤᱞᱤ ᱳᱭᱮᱥᱴ ᱵᱮᱝᱜᱚᱞ ᱵᱚᱰᱟᱢᱟᱨᱟ ᱫᱷᱩᱞᱟᱹᱴ ᱧᱮᱞ ᱫᱚ ᱦᱤᱡᱩᱜ ᱟᱹᱵᱤᱱ ᱥᱮ ᱵᱟᱝ? ᱟᱫᱚ ᱛᱤᱥ ᱦᱩᱭᱩᱜ ᱠᱟᱱᱟ ᱵᱟᱹᱞᱤᱧ ᱵᱟᱲᱟᱭᱟ, ᱱᱚᱰᱮ ᱵᱤᱱ ᱠᱚᱢᱮᱱᱴ ᱞᱮᱠᱷᱟᱱ ᱱᱤᱱᱟᱹᱜ ᱛᱟᱹᱨᱤᱠᱷ ᱦᱩᱭᱩᱜ ᱠᱟᱱᱟ, ᱚᱱᱟ ᱦᱤᱥᱟᱹᱵ ᱛᱮ ᱥᱚᱢᱚᱭ ᱠᱚ ᱚᱰᱚᱠ ᱦᱩᱭ ᱠᱚᱜᱼᱟ᱾ ᱟᱪᱪᱷᱟ, ᱥᱟᱢᱩ ᱥᱚᱨᱮᱱ, ᱵᱟᱫᱩ ᱫᱟ, ᱟᱹᱵᱤᱱ ᱨᱮᱱ ᱱᱮᱛᱟᱨ ᱵᱟᱹᱦᱩ ᱠᱩᱲᱤ ᱛᱚᱨᱚᱝ ᱛᱩᱨᱥᱤ ᱥᱟᱠᱟᱢ ᱟᱨ ᱰᱟᱹᱝᱨᱤ ᱜᱩᱨᱤᱡ ᱢᱮᱥᱟ ᱠᱟᱛᱮ ᱵᱟᱠᱚ ᱦᱮᱰᱮᱡ ᱛᱤᱠᱤ ᱠᱟᱱᱟ? ᱯᱞᱤᱡᱽ ᱫᱟᱫᱟ, ᱱᱚᱣᱟ ᱫᱚ ᱥᱚᱱᱰᱮ ᱛᱟᱞᱟ ᱵᱷᱤᱰᱤᱭᱳ ᱨᱮ ᱨᱤᱯᱞᱟᱭ ᱟᱹᱜᱩᱭ ᱢᱮ᱾ ᱱᱚᱣᱟ ᱠᱟᱛᱷᱟ ᱦᱚᱸᱠᱤᱱ ᱞᱟᱹᱭ ᱠᱮᱜᱼᱟ, ᱵᱟᱹᱦᱩ ᱠᱩᱲᱤ ᱛᱚᱨᱚᱡ ᱛᱩᱨᱥᱤ ᱥᱟᱠᱟᱢ ᱟᱨ ᱰᱟᱹᱝᱨᱤ ᱜᱩᱨᱤᱡ ᱢᱮᱥᱟ ᱠᱟᱛᱮ ᱵᱟᱠᱚ ᱦᱮᱰᱮᱡ ᱛᱤᱠᱤᱜ ᱠᱟᱱᱟ᱾ ᱟᱫᱚ ᱱᱚᱣᱟ ᱦᱚᱸ ᱟᱹᱰᱤ ᱪᱚᱨᱚᱠ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱟᱫᱚ ᱱᱚᱣᱟ ᱢᱟ ᱟᱵᱚᱣᱟᱜ ᱡᱟᱦᱟᱸ ᱞᱮᱠᱟ ᱵᱟᱠᱚ ᱞᱟᱹᱭᱟ, ᱡᱩᱜᱽ ᱵᱚᱫᱚᱞ ᱥᱟᱶᱛᱮ ᱢᱟᱹᱱᱢᱤ ᱦᱚᱸᱠᱚ ᱵᱚᱫᱚᱞᱚᱜ ᱠᱟᱱᱟ᱾ ᱟᱫᱚ ᱚᱱᱮ ᱚᱱᱠᱟ ᱛᱮᱜᱮ ᱵᱟᱹᱭ ᱵᱟᱹᱭ ᱛᱮ ᱴᱮᱠᱱᱳᱞᱚᱡᱤ ᱦᱮᱡ ᱤᱫᱤᱜ ᱠᱟᱱ ᱠᱷᱟᱱ ᱮᱴᱟᱜ ᱴᱮᱠᱱᱳᱞᱚᱡᱤ ᱠᱚ ᱤᱭᱩᱡᱽ ᱮᱜᱼᱟ, ᱱᱚᱣᱟ ᱯᱟᱹᱦᱤᱞᱟᱜ ᱢᱟᱠᱚ ᱦᱤᱲᱤᱧ ᱤᱫᱤᱭᱮᱜᱼᱟ᱾ ᱱᱚᱣᱟ ᱪᱮᱛᱟᱱ ᱨᱮ ᱟᱨ ᱵᱟᱹᱲᱛᱤ ᱪᱮᱫ ᱞᱤᱧ ᱞᱟᱹᱭ ᱫᱟᱲᱮᱭᱟᱜᱼᱟ? ᱱᱤᱭᱟᱹ ᱜᱮᱞᱤᱧ ᱞᱟᱹᱭᱟ᱾ ᱟᱨ ᱟᱹᱵᱤᱱ ᱡᱩᱫᱤ ᱵᱤᱱ ᱵᱟᱰᱟᱭ ᱠᱷᱟᱱ, ᱡᱟᱦᱟᱸᱭ ᱠᱚᱵᱚᱱ ᱵᱟᱰᱟᱭ ᱠᱷᱟᱱ, ᱱᱤᱦᱟᱹᱛ ᱯᱮ ᱠᱚᱢᱮᱱᱴ ᱛᱟᱵᱚᱱᱟ᱾ ᱟᱨ ᱞᱚᱠᱷᱢᱤ ᱯᱨᱤᱭᱟ ᱥᱚᱨᱮᱱ, ᱡᱚᱦᱟᱨ ᱜᱮ ᱫᱟᱫᱟ ᱟᱨ ᱦᱤᱞᱤ, ᱡᱚᱦᱟᱨ ᱜᱮ᱾ ᱢᱟ ᱮᱱᱠᱷᱟᱱ 25 ᱢᱤᱱᱤᱴ ᱞᱤᱧ ᱥᱮᱴᱮᱨ ᱠᱮᱜᱼᱟ, ᱚᱱᱟ ᱵᱟᱠᱷᱨᱟ ᱤᱠᱟᱹ ᱞᱤᱧ ᱠᱷᱚᱡᱚᱜᱼᱟ᱾ 25 ᱢᱤᱱᱤᱴ ᱥᱮᱴᱮᱨᱮᱱ ᱜᱮᱭᱟ᱾ ᱟᱨ ᱧᱮᱞ ᱛᱟᱵᱚᱱ ᱯᱮ, ᱟᱹᱰᱤ ᱵᱷᱟᱹᱜᱤ ᱵᱷᱟᱹᱜᱤ ᱠᱟᱛᱷᱟ ᱯᱟᱹᱪᱷᱞᱟᱹ ᱥᱮᱫ ᱦᱚᱸ ᱢᱮᱱᱟᱜ ᱠᱟᱜ ᱜᱮᱭᱟ᱾ ᱟᱨ ᱯᱟᱹᱪᱷᱞᱟᱹ ᱫᱷᱟᱹᱵᱤᱡ ᱡᱩᱫᱤ ᱦᱟᱸᱜ ᱯᱮ ᱧᱮᱞ ᱠᱟᱜ ᱜᱮᱭᱟ, ᱩᱱᱠᱩ ᱫᱚ ᱟᱹᱰᱤ ᱨᱤᱭᱮᱞ ᱥᱟᱵᱥᱠᱨᱟᱭᱵᱟᱨ ᱠᱟᱱᱟ ᱠᱚ, ᱯᱩᱭᱞᱩ ᱠᱷᱚᱱ ᱱᱤᱛ ᱫᱷᱟᱹᱵᱤᱡ ᱡᱩᱫᱤ ᱚᱠᱚᱭ ᱠᱚᱠᱚ ᱟᱸᱡᱚᱢᱮᱜᱼᱟ᱾ ᱟᱨ ᱡᱟᱦᱟᱸᱭ ᱠᱚ ᱱᱚᱣᱟ ᱠᱟᱛᱷᱟ ᱵᱟᱠᱚ ᱟᱸᱡᱚᱢ ᱧᱟᱢᱮᱜᱼᱟ, ᱩᱱᱠᱩ ᱫᱚ ᱦᱟᱸᱜ ᱵᱟᱲᱟᱭᱮᱱᱟ, ᱩᱱᱠᱩ ᱢᱟ ᱦᱟᱱᱛᱮ ᱨᱮᱠᱚ ᱛᱟᱦᱮᱸ ᱫᱚᱦᱚ ᱟᱠᱟᱱᱟ᱾ ᱟᱨ ᱡᱟᱦᱟᱸ ᱜᱚᱫ ᱟᱠᱟᱱ ᱜᱮ, ᱟᱨ ᱱᱚᱣᱟ ᱵᱷᱤᱰᱤᱭᱳ ᱫᱚ ᱱᱚᱛᱮ ᱨᱮᱜᱮ ᱢᱩᱪᱟᱹᱫ ᱠᱟᱱᱟ᱾ ᱟᱨ ᱱᱤᱛᱚᱜ ᱫᱷᱟᱹᱵᱤᱡ ᱡᱩᱫᱤ ᱡᱟᱦᱟᱸᱭ ᱠᱚ ᱵᱟᱵᱚᱱ ᱥᱟᱵᱥᱠᱨᱟᱭᱤᱵ ᱠᱟᱜᱼᱟ ᱪᱮᱱᱮᱞ, ᱚᱱᱟ ᱟᱨᱟᱜ ᱵᱩᱴᱟᱹᱢ ᱢᱮᱱᱟᱜ ᱠᱟᱜᱼᱟ, ᱚᱱᱟ ᱦᱟᱸᱜ ᱵᱚᱱ ᱚᱛᱟ ᱜᱚᱫ ᱠᱟᱜ ᱠᱷᱟᱱ ᱫᱚ ᱥᱟᱵᱥᱠᱨᱟᱭᱤᱵᱚᱜᱼᱟ᱾ ᱟᱨ ᱵᱷᱤᱰᱤᱭᱳ ᱠᱚ ᱡᱩᱫᱤ ᱞᱟᱹᱠᱛᱤ ᱞᱮᱠᱟ ᱵᱚᱱ ᱵᱩᱡᱷᱟᱹᱣ ᱠᱟᱜᱼᱟ, ᱱᱚᱣᱟ ᱨᱮᱱᱟᱜ ᱠᱤᱪᱷᱤ ᱮᱡᱩᱠᱮᱥᱚᱱᱟᱞ ᱡᱤᱱᱤᱥ ᱠᱚ ᱢᱮᱱᱟᱜ ᱠᱟᱜᱼᱟ, ᱢᱟᱱᱮ ᱠᱤᱪᱷᱤ ᱥᱤᱠᱷᱚᱱᱤᱭᱚ ᱡᱤᱱᱤᱥ, ᱥᱮᱭᱟᱨ ᱛᱟᱵᱚᱱ ᱯᱮ᱾ ᱥᱮᱭᱟᱨ ᱛᱟᱵᱚᱱ ᱯᱮ᱾ ᱟᱨ ᱡᱩᱫᱤ ᱟᱯᱮ ᱠᱚ ᱚᱠᱟ ᱯᱮ ᱵᱟᱲᱟᱭᱟ, ᱱᱤᱦᱟᱹᱛᱤ ᱠᱚᱢᱮᱱᱴ ᱛᱟᱵᱚᱱ ᱯᱮ᱾ ᱟᱨ ᱦᱚᱲ ᱥᱮᱭᱟᱨ ᱞᱮᱠᱷᱟᱱ ᱪᱤᱠᱟᱹᱜᱼᱟ? ᱟᱯᱮ ᱚᱠᱟ ᱵᱟᱯᱮ ᱵᱟᱲᱟᱭᱟ, ᱮᱴᱟᱜ ᱦᱚᱲ ᱯᱟᱞᱮ ᱠᱚ ᱵᱟᱲᱟᱭᱟ, ᱩᱱᱠᱩ ᱠᱚ ᱠᱚᱢᱮᱱᱴᱟ᱾ ᱠᱟᱛᱷᱟ ᱫᱚ ᱦᱩᱭᱩᱜ ᱠᱟᱱᱟ, ᱚᱱᱟ ᱫᱟᱨᱟᱭ ᱛᱮ ᱟᱵᱚ ᱦᱚᱸ ᱟᱹᱰᱤ ᱜᱟᱱ ᱠᱟᱛᱷᱟ ᱵᱚᱱ ᱴᱷᱤᱠᱟᱹ ᱫᱟᱲᱮᱭᱟᱜᱼᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮ ᱵᱚᱱ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾